ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱫᱚ ᱥᱟᱞᱵᱚᱱᱤ, ᱯᱚᱥᱪᱤᱢ ᱢᱮᱫᱤᱱᱯᱩᱨ ᱨᱮᱱᱟᱜ ᱥᱟᱞᱵᱚᱱᱤ, ᱱᱚᱰᱮ ᱦᱮᱡ ᱦᱩᱭ ᱠᱟᱱᱟ᱾ ᱟᱨ ᱱᱚᱰᱮ ᱡᱟᱦᱟᱸᱭ ᱵᱚᱱ ᱥᱟᱞᱵᱚᱱᱤ ᱨᱮᱵᱚᱱ ᱧᱟᱢ ᱠᱟᱫᱮᱭᱟ, ᱱᱩᱭ ᱫᱚ ᱡᱟᱦᱟᱸ ᱰᱤᱰᱤ ᱵᱟᱝᱞᱟ ᱨᱮᱢ ᱪᱟᱞᱟᱣ ᱞᱮᱱᱟ ᱵᱟᱝ? ᱡᱤ ᱵᱟᱝᱞᱟ ᱨᱮ᱾ ᱡᱤ ᱵᱟᱝᱞᱟ ᱨᱮ ᱪᱟᱞᱟᱣ ᱞᱮᱱᱟᱭ᱾ ᱟᱨ ᱟᱹᱰᱤ ᱜᱟᱱ, ᱢᱟᱱᱮ, 15-16ᱴᱤ ᱯᱷᱤᱞᱢ ᱫᱤᱯᱤᱞ ᱫᱟᱲᱮᱭᱟᱜᱼᱟ ᱵᱟᱝ? 15-16ᱴᱤ ᱫᱚ ᱵᱟᱝ᱾ ᱛᱟᱦᱞᱮ? 11ᱴᱤ᱾ 11ᱴᱤ ᱜᱟᱱ ᱯᱷᱤᱞᱢ ᱫᱤᱯᱤᱞ ᱠᱟᱛᱮ ᱱᱩᱭ ᱮᱱᱮᱡ ᱟᱠᱟᱫᱟᱢ, ᱦᱮᱸ ᱥᱮ? ᱮᱱᱮᱡ ᱞᱮ ᱧᱮᱞ ᱟᱠᱟᱫ ᱛᱟᱭᱟ, ᱮᱱᱮᱡ ᱟᱠᱟᱫᱟᱭ᱾ ᱛᱚ ᱩᱱᱤ ᱴᱷᱮᱱ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱟᱨ ᱩᱱᱤᱭᱟᱜ ᱡᱤᱵᱚᱱᱤ, ᱡᱟᱦᱟᱸ ᱟᱭᱟᱜ ᱡᱤᱭᱚᱱ ᱨᱮᱱᱟᱜ ᱠᱟᱹᱦᱱᱤ, ᱚᱱᱟ ᱠᱚᱵᱚᱱ ᱟᱸᱡᱚᱢᱟ᱾ ᱛᱟᱦᱞᱮ ᱪᱚᱞᱚ, ᱩᱱᱤᱭᱟᱜ ᱢᱚᱪᱟ ᱠᱷᱚᱱ ᱜᱮ ᱟᱭᱟᱜ ᱩᱯᱨᱩᱢ ᱵᱚᱱ ᱟᱸᱡᱚᱢ ᱞᱮᱜᱮ᱾ ᱟᱯᱮᱭᱟᱜ ᱟᱹᱛᱩ ᱧᱩᱛᱩᱢ? ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱵᱤᱡᱩᱞᱤ ᱢᱩᱨᱢᱩ᱾ ᱟᱨ ᱤᱧᱟᱹᱜ ᱚᱲᱟᱜ ᱫᱚ ᱦᱩᱭᱩᱜ ᱠᱟᱱᱟ ᱟᱥᱢᱟᱱᱪᱚᱠ, ᱟᱨ ᱛᱷᱟᱱᱟ ᱫᱚ ᱥᱟᱞᱵᱚᱱᱤ, ᱟᱨ ᱡᱮᱞᱟ ᱯᱚᱥᱪᱤᱢ ᱢᱮᱫᱤᱱᱤᱯᱩᱨ᱾ ᱚ, ᱛᱟᱦᱞᱮ ᱱᱚᱣᱟ ᱱᱚᱜᱼᱚᱭ ᱡᱮ ᱴᱷᱤᱞᱤ ᱫᱤᱯᱤᱞ ᱠᱟᱛᱮ ᱟᱢ ᱱᱩᱱᱟᱹᱜ ᱜᱟᱱ ᱯᱨᱳᱜᱨᱟᱢ ᱮᱢ ᱠᱚᱨᱟᱣᱟ, ᱚᱠᱟ ᱚᱠᱟ ᱡᱟᱭᱜᱟ ᱠᱚ ᱤᱫᱤ ᱢᱮᱭᱟ? ᱡᱟᱭᱜᱟ ᱫᱚ ᱟᱵᱚ ᱱᱚᱣᱟ ᱠᱚᱨᱮ ᱫᱚ ᱜᱚᱴᱟ ᱜᱮ ᱯᱨᱳᱜᱨᱟᱢ ᱦᱩᱭ ᱠᱟᱱᱟ᱾ ᱟᱨ ᱟᱵᱚ ᱵᱮᱝᱜᱚᱞ ᱪᱷᱟᱲᱟ ᱵᱟᱝᱞᱟᱫᱮᱥ ᱨᱮᱦᱚᱸᱧ ᱯᱨᱳᱜᱨᱟᱢ ᱠᱟᱫᱟ᱾ ᱱᱮᱥᱱᱟᱞ ᱤᱧ ᱠᱚᱨᱟᱣ ᱠᱟᱫᱟ 2014 ᱨᱮ ᱚᱱᱫᱷᱨᱚ ᱯᱨᱚᱫᱮᱥ ᱨᱮ᱾ ᱟᱨ ᱚᱱᱟ ᱯᱚᱨᱮ ᱨᱮ ᱟᱦᱢᱮᱫᱟᱵᱟᱫᱽ ᱤᱧ ᱪᱟᱞᱟᱣᱱᱟ᱾ 14 ᱨᱤᱧ ᱱᱮᱥᱱᱟᱞ ᱠᱟᱜᱼᱟ ᱛᱚ, ᱚᱱᱟ 18 ᱨᱤᱧ ᱪᱟᱞᱟᱣᱟ᱾ ᱟᱪᱪᱷᱟ᱾ ᱦᱮᱸ, ᱛᱟᱨᱯᱚᱨᱮ ᱟᱵᱟᱨ ᱟᱵᱚᱱᱟᱜ ᱛᱚ ᱱᱚᱣᱟ ᱡᱷᱟᱲᱠᱷᱚᱸᱰ ᱨᱮᱱᱟᱜ ᱡᱟᱦᱟᱸ ᱯᱷᱤᱞᱢ ᱯᱷᱮᱥᱴᱤᱵᱷᱮᱞ, ᱟᱨ ᱢᱟᱱᱮ ᱥᱴᱮᱡᱽ ᱯᱨᱳᱜᱨᱟᱢ ᱛᱚ ᱢᱮᱱᱟᱜ ᱟᱠᱟᱫ ᱜᱮᱭᱟ᱾ ᱢᱮᱱᱟᱜ ᱟᱠᱟᱫ ᱜᱮᱭᱟ᱾ ᱟᱨ ᱴᱤᱵᱷᱤ ᱯᱨᱳᱜᱨᱟᱢ ᱫᱚ ᱯᱷᱟᱥᱴ ᱴᱟᱭᱤᱢ ᱫᱚ ᱡᱤ ᱵᱟᱝᱞᱟ ᱨᱮᱱᱟᱜ ᱫᱤᱫᱤ ᱱᱟᱢᱵᱟᱨ 1, ᱚᱸᱰᱮ ᱯᱟᱨᱴᱤᱥᱤᱯᱮᱴ᱾ ᱛᱟᱨᱯᱚᱨᱮ ᱥᱟᱨᱮᱜᱟᱢᱟᱯᱟ ᱨᱮ, ᱛᱟᱨᱯᱚᱨᱮ ᱰᱟᱱᱥ ᱵᱟᱝᱞᱟ ᱰᱟᱱᱥ ᱨᱮ, ᱛᱟᱨᱯᱚᱨᱮ ᱟᱠᱟᱥ 8 ᱨᱮ, ᱤᱱᱠᱟᱹᱱᱟᱜ ᱟᱹᱰᱤ ᱯᱮᱭᱟ ᱯᱩᱱᱭᱟ ᱪᱮᱱᱮᱞ ᱨᱤᱧ ᱠᱟᱹᱢᱤ ᱠᱮᱜᱼᱟ᱾ ᱦᱳᱭ, ᱪᱮᱱᱮᱞ ᱨᱮ ᱠᱟᱹᱢᱤ ᱠᱟᱫᱟᱭ᱾ ᱟᱨ ᱛᱟᱦᱞᱮ ᱱᱚᱣᱟ ᱫᱚ ᱛᱤᱱᱟᱹᱜ ᱥᱟᱞ ᱠᱷᱚᱱᱟᱜ ᱟᱢᱮᱢ ᱱᱚᱝᱠᱟᱱ ᱯᱨᱳᱜᱨᱟᱢ ᱮᱢ ᱠᱚᱨᱟᱣ ᱮᱫᱟ, ᱡᱟᱦᱟᱸ 11ᱴᱤ ᱴᱷᱤᱞᱤ ᱫᱤᱯᱤᱞ ᱠᱟᱛᱮᱢ ᱮᱱᱮᱡ? ᱟᱫᱚ ᱱᱚᱣᱟ ᱫᱚ ᱦᱚᱴᱚ ᱪᱚᱴᱚ ᱫᱚ ᱱᱚᱣᱟ ᱴᱷᱤᱞᱤ ᱮᱱᱮᱡ ᱫᱚ ᱵᱟᱹᱧ ᱮᱛᱚᱦᱚᱵ ᱠᱟᱫᱟ᱾ ᱟᱨ ᱯᱩᱭᱞᱩ ᱛᱮᱫᱚ ᱦᱩᱭᱩᱜ ᱠᱟᱱᱟ, ᱢᱟᱱᱮ ᱮᱛᱷᱞᱮᱴᱤᱠᱥ ᱤᱧ ᱛᱟᱦᱮᱸ ᱠᱟᱱᱟ, ᱫᱟᱹᱲ ᱫᱚᱱ ᱠᱤ᱾ ᱟᱪᱪᱷᱟ, ᱟᱪᱪᱷᱟ᱾ ᱦᱮᱸ, ᱛᱟᱨᱯᱚᱨᱮ ᱚᱸᱰᱮ ᱠᱷᱚᱱᱟᱜ ᱛᱮ 2003 ᱨᱮ ᱢᱚᱱᱮ ᱦᱩᱭᱱᱟ ᱡᱮ ᱵᱟᱹᱧ ᱫᱟᱲᱮᱭᱟᱜᱼᱟ ᱟᱫᱚ ᱚᱱᱟ ᱫᱚ, ᱟᱫᱚ ᱠᱤᱪᱷᱩ ᱵᱮᱴᱟᱨ ᱠᱤᱪᱷᱩ ᱩᱭᱦᱟᱹᱨ ᱦᱩᱭᱩᱜ ᱛᱤᱧᱟᱹ᱾ ᱛᱚ ᱚᱸᱰᱮ ᱠᱷᱚᱱᱟᱜ ᱜᱮ ᱯᱚᱨᱤᱵᱚᱨᱛᱚᱱ ᱟᱨᱦᱚᱸᱧ ᱤᱭᱟᱹ ᱠᱮᱜᱼᱟ ᱡᱮ ᱮᱴᱟᱜ ᱥᱮᱫ ᱛᱮ ᱞᱟᱦᱟ ᱜᱟᱱᱚᱜᱼᱟ ᱪᱮᱫ ᱞᱮᱠᱟ ᱞᱮᱠᱟᱛᱮ᱾ ᱛᱚ ᱚᱱᱟ ᱪᱤᱱᱛᱟᱹ ᱵᱷᱟᱵᱽᱱᱟ ᱚᱸᱰᱮ ᱠᱷᱚᱱᱟᱜ ᱜᱮ ᱟᱨᱦᱚᱸ ᱮᱛᱚᱦᱚᱵ ᱮᱱᱟ᱾ ᱟᱫᱚ ᱛᱟᱦᱚᱞᱮ ᱪᱤᱠᱟᱹᱛᱮᱢ ᱪᱤᱱᱛᱟᱹ ᱧᱟᱢ ᱠᱮᱫᱟ, ᱤᱧ ᱱᱚᱣᱟᱴᱟᱜ ᱤᱧ ᱠᱟᱹᱢᱤ ᱥᱟᱵᱟ? ᱟᱫᱚ ᱡᱤᱭᱚᱱ ᱨᱮᱱᱟᱜ ᱠᱟᱹᱦᱱᱤ ᱫᱚ ᱦᱩᱭᱩᱜ ᱠᱟᱱᱟ, ᱠᱟᱹᱦᱱᱤ ᱢᱟ ᱟᱹᱰᱤ ᱢᱟᱨᱟᱝᱟ᱾ ᱱᱤᱛᱚᱜ ᱪᱮᱫ ᱞᱮᱠᱟ ᱠᱟᱛᱮᱢ ᱟᱨᱠᱤᱢ ᱦᱮᱡ ᱮᱱᱟ ᱡᱮ ᱤᱧ ᱱᱚᱣᱟᱴᱟᱜ ᱠᱟᱹᱢᱤᱧ ᱥᱟᱵᱟ, ᱟᱨᱠᱤ ᱱᱚᱝᱠᱟ ᱠᱟᱛᱮ ᱤᱧ ᱞᱟᱦᱟᱜᱼᱟ, ᱱᱚᱣᱟ ᱪᱤᱠᱟᱹᱛᱮᱢ ᱟᱢᱮᱢ ᱵᱮᱯᱟᱨᱴᱟᱜ ᱫᱚ ᱪᱮᱫ ᱞᱮᱠᱟ ᱠᱟᱱᱟ, ᱱᱚᱣᱟ ᱫᱚ ᱦᱩᱭᱩᱜ ᱠᱟᱱᱟ ᱡᱮ ᱮᱢᱚᱱ ᱟᱛᱳ ᱴᱚᱞᱟ ᱚᱲᱟᱜ ᱨᱤᱧ ᱦᱟᱨᱟ ᱵᱩᱨᱩ ᱟᱠᱟᱱᱟ᱾ ᱦᱮᱸ᱾ ᱛᱚ ᱫᱚᱢᱮ ᱜᱮ ᱨᱮᱸᱜᱮᱡ ᱚᱲᱟᱜ ᱨᱮ᱾ ᱟᱪᱪᱷᱟ᱾ ᱟᱞᱮ ᱛᱩᱨᱩᱭ ᱵᱚᱭᱦᱟ ᱟᱞᱮ, ᱦᱮᱸ᱾ ᱯᱮ ᱵᱚᱭᱦᱟ ᱠᱩᱲᱤ ᱟᱨ ᱯᱮ ᱵᱚᱭᱦᱟ᱾ ᱦᱮᱸ᱾ ᱛᱚ ᱚᱸᱰᱮ ᱠᱷᱚᱱᱟᱜ ᱫᱚ ᱨᱮᱸᱜᱮᱡ ᱚᱵᱚᱥᱛᱟ ᱨᱮ ᱡᱚᱠᱷᱚᱱ ᱛᱟᱦᱮᱸ ᱦᱩᱭᱱᱟ, ᱠᱟᱹᱴᱤᱡ ᱦᱟᱨᱟ ᱦᱩᱭᱱᱟ, ᱫᱚᱢᱮ ᱜᱮ ᱠᱚᱥᱴᱚ᱾ ᱚᱱᱠᱟ ᱠᱷᱚᱱᱟᱜ ᱛᱮ ᱟᱫᱚ ᱜᱚᱜᱚ ᱟᱨ ᱵᱟᱵᱟ ᱛᱚ ᱟᱫᱚ ᱩᱱᱟᱹᱜ ᱜᱟᱱ ᱜᱤᱫᱽᱨᱟᱹ ᱟᱹᱥᱩᱞ ᱛᱚ ᱟᱨ ᱠᱟᱹᱴᱤᱡ ᱠᱷᱟᱱᱤ ᱵᱮᱯᱟᱨ ᱫᱚ ᱵᱟᱝ ᱠᱟᱱᱟ᱾ ᱛᱚ ᱡᱟᱭᱦᱳᱠ, ᱠᱟᱹᱴᱤᱡ ᱦᱟᱨᱟ ᱵᱩᱨᱩᱭᱮᱱᱟ, 11 ᱥᱟᱞ ᱜᱟᱱ ᱩᱢᱮᱨ ᱦᱩᱭᱱᱟ, ᱢᱮᱱᱠᱷᱟᱱ ᱟᱫᱚ ᱧᱮᱞ ᱧᱮᱯᱮᱞ ᱠᱟᱛᱮ ᱜᱮ ᱟᱫᱚ ᱪᱟᱹᱣᱴᱟᱹᱞ ᱴᱷᱮᱡ ᱠᱚ ᱡᱟᱶᱟᱭ ᱠᱤᱫᱤᱧᱟ᱾ ᱟᱪᱪᱷᱟ᱾ ᱟᱫᱚ ᱡᱟᱶᱟᱭ ᱠᱤᱫᱤᱧ ᱠᱷᱟᱱ ᱠᱚ, ᱟᱫᱚ ᱢᱚᱱᱮ ᱦᱩᱭᱩᱜ ᱠᱟᱱ ᱛᱟᱦᱮᱸᱫ, ᱢᱟᱱᱮ, ᱡᱟᱶᱟᱭ ᱚᱲᱟᱜ ᱨᱮ ᱠᱩᱲᱤ ᱜᱤᱫᱽᱨᱟᱹ ᱡᱚᱢ ᱧᱩ ᱵᱷᱟᱜᱮ ᱧᱟᱢ ᱛᱤᱧᱟᱭ, ᱟᱨ ᱚᱸᱰᱮ ᱵᱷᱟᱜᱮ ᱴᱷᱤᱠᱮ ᱛᱟᱦᱮᱱᱟᱭ᱾ ᱛᱚ ᱱᱚᱸᱰᱮ ᱦᱚᱸ ᱧᱮᱞ ᱦᱩᱭᱱᱟ ᱡᱮ ᱡᱟᱶᱟᱭ ᱠᱤᱫᱤᱧᱟ ᱠᱚ ᱡᱮ ᱛᱟᱦᱞᱮ ᱵᱷᱟᱜᱮ ᱚᱵᱚᱥᱛᱟ ᱵᱟᱞᱟ᱾ ᱦᱮᱡ ᱠᱟᱛᱮ ᱧᱮᱞ ᱦᱩᱭᱱᱟ ᱛᱚ ᱪᱮᱫ ᱦᱚᱸ ᱵᱟᱹᱱᱩᱜ ᱟᱹᱱᱤᱡ᱾ ᱟᱪᱪᱷᱟ᱾ ᱵᱟᱯᱞᱟ ᱯᱚᱨᱮ ᱨᱮ᱾ ᱛᱚ ᱚᱸᱰᱮ ᱠᱷᱚᱱᱟᱜ ᱫᱚ ᱜᱤᱫᱽᱨᱟᱹ ᱵᱚᱭᱮᱥ ᱛᱚ, ᱟᱫᱚ ᱤᱧ ᱛᱚ ᱡᱟᱶᱟᱭ ᱚᱲᱟᱜ ᱩᱱ ᱡᱚᱠᱷᱚᱡ ᱛᱚ ᱩᱱᱟᱹᱜ ᱜᱟᱱ ᱵᱟᱲᱟᱭ ᱵᱟᱹᱱᱩᱜ, ᱱᱚᱣᱟ ᱫᱚ ᱡᱟᱶᱟᱭ ᱚᱲᱟᱜ ᱠᱟᱱᱟ, ᱱᱚᱣᱟ ᱫᱚ ᱪᱮᱫ᱾ ᱟᱫᱚ ᱵᱟᱵᱟ ᱦᱮᱡ ᱠᱚᱜᱼᱟᱭ, ᱟᱫᱚᱧ ᱞᱟᱹᱭᱟ, "ᱱᱚᱰᱮ ᱤᱧ ᱫᱚ ᱞᱟᱡ ᱯᱮᱨᱮᱡ ᱫᱟᱠᱟ ᱡᱚᱢ ᱵᱟᱹᱧ ᱧᱟᱢ ᱮᱫᱟ, ᱤᱧ ᱫᱚ ᱱᱚᱰᱮ ᱵᱟᱹᱧ ᱛᱟᱦᱮᱱᱟ, ᱤᱧ ᱫᱚ ᱤᱫᱤᱧ ᱯᱮ᱾" ᱛᱚ ᱚᱱᱟ ᱞᱮᱠᱟᱛᱮ ᱟᱫᱚ ᱞᱟᱹᱭᱫᱟ, "ᱵᱟᱝ ᱵᱤᱴᱤ, ᱱᱚᱣᱟ ᱫᱚ ᱡᱟᱶᱟᱭ ᱚᱲᱟᱜ ᱠᱟᱱᱟ, ᱱᱚᱰᱮ ᱜᱮ ᱛᱟᱦᱮᱸ ᱦᱩᱭᱩᱜ ᱟᱹᱱᱤᱡᱼᱟ᱾ ᱟᱨ ᱧᱮᱞ ᱢᱮᱥᱮ, ᱢᱤᱫ ᱫᱤᱱᱚᱜ ᱡᱟᱦᱟᱸ ᱛᱤᱥᱚᱜ ᱜᱮ ᱟᱢ ᱡᱩᱫᱤ ᱥᱟᱦᱟᱣ ᱠᱟᱛᱮᱢ ᱛᱟᱦᱮᱱᱟ, ᱢᱤᱫ ᱫᱤᱱ ᱢᱟᱨᱟᱝ ᱩᱛᱟᱹᱨ ᱦᱚᱲᱮᱢ ᱵᱮᱱᱟᱜᱼᱟ᱾" ᱟᱪᱪᱷᱟ᱾ ᱡᱟᱭᱦᱳᱠ, ᱩᱱᱤᱭᱟᱜ ᱛᱮᱦᱮᱧ ᱠᱟᱛᱷᱟ ᱢᱟᱱᱟᱣ ᱵᱟᱛᱟᱣ ᱞᱮᱫ ᱛᱤᱧ, ᱛᱮᱦᱮᱧ ᱟᱯᱮ ᱠᱚ ᱥᱟᱶ ᱛᱮᱦᱮᱧ ᱱᱤᱛᱚᱜ ᱤᱱᱴᱟᱨᱵᱷᱤᱭᱩ ᱨᱤᱧ ᱫᱩᱲᱩᱵ ᱫᱟᱲᱮ ᱛᱟᱦᱚᱞᱮ ᱠᱟᱣᱫᱟ᱾ ᱱᱚᱣᱟ ᱡᱟᱦᱟᱸ ᱚᱲᱟᱜ ᱨᱮ ᱱᱤᱛᱚᱜ ᱢᱮᱱᱟᱜ ᱢᱮᱭᱟ, ᱱᱚᱣᱟ ᱫᱚ ᱡᱟᱶᱟᱭ ᱚᱲᱟᱜ ᱠᱟᱱᱟ? ᱦᱮᱸ, ᱱᱚᱣᱟ ᱫᱚ ᱡᱟᱶᱟᱭ ᱚᱲᱟᱜ ᱠᱟᱱ ᱜᱮᱭᱟ᱾ ᱟᱨ ᱵᱟᱵᱟ ᱛᱟᱠᱚ ᱚᱲᱟᱜ ᱫᱚ ᱦᱩᱭᱩᱜ ᱠᱟᱱᱟ ᱯᱩᱨᱵᱚ ᱢᱮᱫᱽᱱᱤᱯᱩᱨ, ᱯᱟᱸᱥᱠᱩᱲᱟᱹ ᱛᱷᱟᱱᱟ, ᱟᱛᱳ ᱫᱚ ᱱᱚᱥᱠᱚᱫᱤᱜᱤ᱾ ᱟᱨ ᱩᱱ ᱫᱚ ᱦᱩᱭᱩᱜ ᱠᱟᱱᱟ, ᱡᱚᱠᱷᱚᱱ ᱠᱚ ᱡᱟᱶᱟᱭᱤᱧᱟ, ᱩᱱ ᱫᱚ ᱢᱟᱱᱮ ᱵᱟᱱᱟᱨ ᱜᱮ ᱯᱚᱥᱪᱤᱢ ᱢᱮᱫᱽᱱᱤᱯᱩᱨ ᱜᱮ ᱛᱟᱦᱮᱸ ᱠᱟᱱᱟ᱾ ᱟᱪᱪᱷᱟ᱾ ᱯᱚᱥᱪᱤᱢ ᱢᱮᱫᱽᱱᱤᱯᱩᱨ ᱛᱟᱦᱮᱸ ᱠᱟᱱᱟ᱾ ᱟᱫᱚ ᱚᱱᱟ ᱯᱚᱨᱮ ᱨᱮ, ᱡᱟᱶᱟᱭ ᱯᱚᱨᱮ ᱨᱮᱫᱚ ᱡᱷᱟᱲᱜᱨᱟᱢ ᱦᱚᱸ ᱚᱱᱮ ᱵᱷᱟᱜᱽ ᱮᱱᱟ, ᱟᱨ ᱯᱩᱨᱵᱚ ᱢᱮᱫᱽᱱᱤᱯᱩᱨ ᱟᱨ ᱱᱚᱣᱟ ᱯᱚᱥᱪᱤᱢ ᱢᱮᱫᱽᱱᱤᱯᱩᱨ, ᱯᱮᱭᱟ ᱡᱮᱞᱟ ᱨᱮ ᱵᱷᱟᱜᱽ ᱮᱱᱟ᱾ ᱟᱨ ᱛᱟᱦᱚᱞᱮ ᱟᱢ ᱫᱚ ᱛᱤᱱᱟᱹᱜ ᱩᱢᱮᱨ ᱨᱮᱠᱚ ᱡᱟᱶᱟᱭ ᱞᱮᱫ ᱢᱮᱭᱟ? ᱦᱟᱱᱮ 11 ᱵᱚᱪᱷᱚᱨ᱾ 11 ᱵᱚᱪᱷᱚᱨ ᱨᱮ? ᱦᱮᱸ᱾ ᱛᱟᱦᱚᱞᱮ ᱟᱢᱟᱜ ᱚᱞᱚᱜ ᱯᱟᱲᱦᱟᱣ ᱫᱚ? ᱚᱞᱚᱜ ᱯᱟᱲᱦᱟᱣ ᱫᱚ ᱵᱟᱹᱱᱩᱜ ᱛᱤᱧᱟᱹ᱾ ᱚᱞᱚᱜ ᱯᱟᱲᱦᱟᱜ ᱢᱟᱱᱮ ᱮᱢᱱᱤ ᱡᱟᱦᱟᱸ ᱮᱢᱱᱤ ᱡᱟᱦᱟᱸ ᱜᱤᱫᱽᱨᱟᱹ ᱠᱚ ᱫᱩᱲᱩᱵ ᱵᱟᱲᱟ ᱛᱮ ᱡᱟᱦᱟᱸ ᱪᱮᱫ ᱵᱟᱲᱟ ᱦᱩᱭ ᱠᱟᱱᱟ, ᱤᱱᱟᱹ ᱴᱩᱠᱩ ᱜᱮ᱾ ᱤᱱᱟᱹ ᱴᱩᱠᱩ ᱜᱮ᱾ ᱦᱳᱭ᱾ 11 ᱵᱚᱪᱷᱚᱨ ᱨᱮᱜᱮ ᱵᱟᱯᱞᱟ ᱦᱩᱭ ᱠᱟᱱᱟ? ᱦᱮᱸ, ᱟᱫᱚ ᱛᱚᱠᱷᱚᱱ ᱫᱚ ᱟᱫᱚ ᱯᱟᱲᱦᱟᱣ ᱩᱱ ᱫᱚ ᱠᱚᱲᱟ ᱜᱤᱫᱽᱨᱟᱹ ᱫᱚᱠᱚ ᱯᱟᱲᱦᱟᱣ ᱟᱠᱟᱫ ᱠᱚᱣᱟ᱾ ᱦᱮᱸ᱾ ᱟᱞᱮ ᱠᱩᱲᱤ ᱜᱤᱫᱽᱨᱟᱹ ᱫᱚ ᱯᱮ ᱵᱚᱭᱦᱟ ᱠᱩᱲᱤ ᱜᱮ ᱚᱠᱚᱭ ᱦᱚᱸ ᱥᱠᱩᱞ ᱫᱚ ᱵᱟᱝᱠᱚ ᱵᱷᱮᱡᱟ ᱟᱠᱟᱫ ᱞᱮᱭᱟ᱾ ᱦᱮᱸ, ᱦᱮᱸ᱾ ᱟᱫᱚ ᱩᱱ ᱫᱚ ᱚᱱᱟ ᱯᱟᱲᱦᱟᱣ ᱪᱮᱫ ᱡᱤᱱᱤᱥ ᱠᱟᱱᱟ, ᱚᱱᱟ ᱫᱚ ᱜᱚᱜᱚ ᱵᱟᱵᱟ ᱛᱟᱠᱚ ᱵᱟᱰᱟᱭ ᱵᱟᱠᱚ ᱵᱟᱰᱟᱭᱟ᱾ ᱟᱪᱪᱷᱟ᱾ ᱡᱮ ᱟᱢ ᱫᱚ ᱪᱤᱠᱟ ᱞᱮᱠᱟᱛᱮ ᱵᱟᱰᱟᱭ? ᱟᱫᱚ ᱠᱚᱲᱟ ᱜᱤᱫᱽᱨᱟᱹ ᱫᱚᱠᱚ ᱞᱮᱠᱟ ᱡᱩᱫᱤ ᱵᱚᱱ ᱯᱟᱲᱦᱟᱣ ᱠᱚᱣᱟ, ᱠᱚᱲᱟ ᱜᱤᱫᱽᱨᱟᱹ ᱫᱚ ᱢᱮᱫ ᱢᱟᱨᱥᱟᱞ ᱞᱮᱠᱟ ᱠᱚ ᱟᱹᱥᱩᱞ ᱵᱚᱱᱟ ᱠᱚ᱾ ᱟᱨ ᱯᱟᱹᱦᱤᱞ ᱫᱚ ᱚᱱᱠᱟ ᱜᱮᱛᱚ, ᱠᱚᱲᱟ ᱜᱤᱫᱽᱨᱟᱹ ᱞᱟᱹᱭᱟ ᱠᱚ, "ᱩᱱᱤ ᱫᱚ ᱦᱚᱲ ᱚᱲᱟᱜ ᱮ ᱪᱟᱞᱟᱜᱼᱟ᱾ ᱦᱚᱲ ᱚᱲᱟᱜ ᱮ ᱪᱟᱞᱟᱜᱼᱟ, ᱩᱱᱤ ᱫᱚ ᱪᱮᱫᱟᱜ ᱫᱚ ᱚᱞᱚᱜ ᱯᱟᱲᱦᱟᱜ ᱵᱚᱱ ᱥᱮᱬᱟᱭᱟ?" ᱦᱮᱸ᱾ ᱯᱟᱹᱦᱤᱞ ᱫᱚ ᱚᱱᱠᱟ ᱜᱮ ᱛᱟᱦᱮᱸ ᱠᱟᱱᱟ᱾ ᱦᱮᱸ᱾ ᱟᱫᱚ ᱡᱚᱠᱷᱚᱱ ᱵᱟᱯᱞᱟ ᱦᱩᱭ ᱟᱠᱟᱱ ᱛᱟᱢᱟ, ᱛᱟᱦᱞᱮ ᱟᱢᱨᱮᱱ ᱜᱤᱫᱽᱨᱟᱹ ᱯᱤᱫᱽᱨᱟᱹ ᱛᱤᱱᱟᱹᱜ? ᱟᱫᱚ ᱞᱟᱹᱴᱩᱭᱤᱡ ᱵᱟᱹᱵᱩ, ᱵᱟᱨᱭᱟ ᱵᱟᱹᱵᱩ ᱛᱤᱧ᱾ ᱞᱟᱹᱴᱩᱭᱤᱡ ᱵᱟᱹᱵᱩ ᱫᱚ ᱱᱤᱛᱚᱜ ᱫᱚ ᱤᱝᱞᱤᱥ ᱛᱮ ᱚᱱᱟᱨᱥ ᱠᱟᱫᱟᱭ ᱢᱮᱫᱽᱱᱤᱯᱩᱨ ᱠᱚᱞᱮᱡᱽ ᱨᱮ᱾ 2019 ᱨᱮ ᱠᱚᱢᱯᱞᱤᱴ ᱠᱟᱫᱟᱭ᱾ ᱟᱨ ᱠᱟᱹᱴᱤᱡ ᱵᱟᱹᱵᱩ ᱫᱚ ᱢᱟᱫᱽᱫᱷᱚᱢᱤᱠ ᱮ ᱮᱢ ᱠᱟᱫᱟᱭ᱾ ᱟᱨ ᱱᱤᱛᱚᱜ ᱫᱚ ᱚᱲᱟᱜ ᱨᱮᱜᱮ ᱢᱮᱱᱟᱭᱟ, ᱯᱷᱩᱴᱵᱚᱞ ᱮ ᱠᱷᱮᱞ ᱵᱟᱲᱟᱭᱮᱫᱟᱭ᱾ ᱚ, ᱵᱟᱨᱭᱟ ᱟᱹᱠᱤᱱ ᱵᱟᱝ? ᱵᱟᱨᱭᱟ ᱟᱹᱠᱤᱱ᱾ ᱟᱫᱚ ᱩᱱᱤ ᱫᱚ ᱯᱷᱩᱴᱵᱚᱞ ᱦᱚᱛᱮᱡ ᱛᱮ ᱵᱟᱭᱨᱮ ᱨᱮ ᱩᱱᱤ ᱦᱚᱸᱞᱮ ᱫᱚᱦᱚ ᱞᱮᱫᱮᱭᱟ 5 ᱥᱮᱨᱢᱟ ᱜᱟᱱ᱾ ᱢᱚᱫᱽᱫᱷᱚ ᱯᱨᱚᱫᱮᱥ ᱨᱮ ᱛᱟᱦᱮᱸ ᱠᱟᱱᱟ᱾ ᱟᱫᱚ ᱚᱱᱟ ᱠᱳᱨᱥ ᱠᱚᱢᱯᱞᱤᱴ ᱮᱱ ᱛᱟᱭ ᱠᱷᱟᱱ ᱚᱲᱟᱜ ᱮ ᱦᱮᱡ ᱟᱠᱟᱱᱟ᱾ ᱱᱤᱭᱟᱹ ᱜᱷᱟᱹᱲᱤᱡ ᱫᱚ ᱟᱫᱚ ᱠᱳᱱᱳ ᱠᱞᱟᱵᱽ ᱠᱚᱨᱮ ᱡᱩᱫᱤ ᱥᱮᱨᱚᱠᱚᱢ ᱪᱟᱱᱥ ᱮ ᱧᱟᱢᱟᱭ, ᱪᱟᱞᱟᱜ ᱟᱹᱱᱤᱡ ᱟᱭ᱾ ᱦᱮᱸ᱾ ᱛᱟᱦᱞᱮ ᱚᱲᱟᱜ ᱨᱮᱫᱚ ᱚᱠᱚᱭ ᱠᱚ ᱢᱮᱱᱟᱜ ᱠᱚᱣᱟ ᱱᱚᱰᱮ, ᱦᱟᱱᱦᱟᱨ ᱢᱮ, ᱦᱚᱧᱦᱟᱨ ᱢᱮ? ᱦᱮᱸ, ᱦᱟᱱᱦᱟᱨᱤᱧ, ᱤᱧ ᱡᱚᱠᱷᱚᱱ ᱠᱚ ᱟᱹᱜᱩᱧᱟ ᱛᱚᱠᱷᱚᱱ ᱫᱚ ᱦᱟᱱᱦᱟᱨᱤᱧ ᱮ ᱛᱟᱦᱮᱸ ᱠᱟᱱᱟᱭ᱾ ᱟᱨ ᱦᱚᱧᱦᱟᱨᱤᱧ ᱫᱚ ᱵᱟᱹᱧ ᱧᱮᱞ ᱟᱠᱟᱫᱮᱭᱟ᱾ ᱟᱨ ᱡᱷᱚᱛᱚ ᱯᱮ ᱦᱚᱲ ᱫᱚ ᱩᱱ ᱫᱚ ᱵᱷᱤᱱᱟᱹ ᱠᱚ ᱛᱟᱦᱮᱸ ᱠᱟᱱᱟ, ᱟᱨ ᱤᱧ ᱡᱟᱢᱟᱭ ᱛᱟᱠᱚ ᱦᱚᱸ ᱛᱩᱨᱩᱭ ᱵᱚᱭᱦᱟ ᱟᱠᱚ᱾ ᱟᱨ ᱤᱧ ᱫᱚ ᱢᱚᱬᱮ ᱱᱟᱢᱵᱟᱨ ᱨᱤᱱᱤᱡ ᱵᱟᱹᱦᱩ ᱠᱟᱱ ᱛᱟᱠᱚᱣᱟᱹᱧ᱾ ᱟᱪᱪᱷᱟ, ᱟᱪᱪᱷᱟ, ᱟᱪᱪᱷᱟ᱾ ᱦᱳᱭ᱾ ᱟᱫᱚ ᱩᱱ ᱫᱚ ᱯᱮ ᱦᱚᱲ ᱢᱤᱫ ᱴᱷᱮᱱ ᱠᱚ ᱛᱟᱦᱮᱸ ᱠᱟᱱᱟ᱾ ᱛᱟᱨᱯᱚᱨᱮ ᱟᱨᱦᱚᱸ ᱥᱚᱝᱥᱟᱨ ᱵᱟᱹᱲᱛᱤᱭᱮᱱ ᱠᱷᱟᱱ ᱫᱚ ᱟᱫᱚ ᱡᱮ ᱡᱟᱨ ᱥᱮᱛᱟᱱ ᱱᱟᱞᱮ᱾ ᱟᱫᱚ ᱟᱪᱪᱷᱟ, ᱱᱚᱣᱟ ᱜᱤᱫᱽᱨᱟᱹ ᱠᱷᱚᱱᱟᱜ ᱱᱚᱣᱟ ᱴᱷᱤᱞᱤ ᱨᱮᱱᱟᱜ ᱵᱮᱞᱮᱱᱥ ᱪᱤᱠᱟᱹᱛᱮᱢ ᱫᱚᱦᱚ ᱫᱟᱲᱮᱭᱟᱜ ᱠᱟᱱᱟ? ᱟᱫᱚ ᱜᱤᱫᱽᱨᱟᱹ ᱨᱮᱫᱚ ᱤᱧ ᱛᱚ ᱮᱢᱚᱱ ᱡᱟᱭᱜᱟ ᱨᱤᱧ ᱦᱟᱨᱟ ᱟᱠᱟᱱᱟ, ᱚᱱᱟ ᱫᱤᱠᱩ ᱴᱚᱞᱟ ᱠᱟᱱᱟ᱾ ᱟᱨ ᱚᱸᱰᱮ ᱫᱚ ᱱᱚᱣᱟ ᱥᱟᱱᱛᱟᱲᱟᱜ ᱠᱳᱱᱳ ᱮᱱᱮᱡ ᱥᱮᱨᱮᱧ ᱵᱟᱭ ᱛᱟᱦᱮᱸ ᱠᱟᱱᱟ᱾ ᱟᱪᱪᱷᱟ᱾ ᱟᱨ ᱫᱤᱠᱩ ᱮᱱᱮᱡ ᱥᱮᱨᱮᱧ, ᱫᱤᱠᱩ ᱯᱩᱡᱟᱹ ᱯᱟᱥᱟ᱾ ᱟᱨ ᱵᱟᱯᱞᱟ ᱯᱚᱨᱮ ᱨᱮ ᱱᱚᱰᱮ ᱦᱮᱡ ᱠᱟᱛᱮ ᱜᱮᱛᱚ ᱟᱵᱚᱱᱟᱜ ᱥᱟᱱᱛᱟᱲᱟᱜ ᱡᱚᱛᱚ ᱟᱹᱨᱤᱪᱟᱹᱞᱤ, ᱞᱟᱭᱼᱞᱟᱠᱪᱟᱨ, ᱫᱷᱚᱨᱚᱢ ᱠᱚᱨᱚᱢ, ᱟᱵᱚᱱᱟᱜ ᱵᱤᱦᱟᱹ ᱵᱟᱯᱞᱟ, ᱚᱱᱟ ᱠᱚ ᱡᱚᱛᱚ ᱥᱟᱱᱟᱢᱟᱜ ᱤᱧ ᱧᱮᱞ ᱮᱫᱟ, ᱧᱮᱞ ᱠᱟᱛᱮ ᱜᱮ ᱠᱩᱥᱤᱧ ᱵᱩᱡᱷᱟᱹᱣ ᱮᱫᱟ᱾ ᱟᱫᱚ ᱚᱸᱰᱮ ᱠᱷᱚᱱᱟᱜ ᱜᱮ ᱢᱤᱫᱴᱟᱝ, ᱟᱫᱚ ᱵᱟᱹᱵᱩ ᱛᱟᱹᱠᱤᱱ ᱠᱤᱱ ᱦᱩᱭᱱᱟ, ᱦᱟᱨᱟᱭᱮᱱᱟ ᱠᱤᱱ᱾ ᱦᱟᱨᱟᱭᱮᱱ ᱠᱷᱟᱱ ᱠᱤᱱ ᱚᱸᱰᱮ ᱤᱥᱠᱩᱞ ᱨᱮ ᱤᱫᱤ ᱟᱹᱜᱩ᱾ ᱤᱧᱟᱹᱜ ᱤᱪᱪᱷᱟᱹ ᱛᱟᱦᱮᱸ ᱠᱟᱱ ᱛᱤᱧᱟᱹ ᱚᱸᱰᱮ ᱥᱟᱭᱠᱮᱞ ᱛᱮ ᱜᱤᱫᱽᱨᱟᱹ ᱠᱚ ᱤᱫᱤ ᱠᱚᱣᱟ ᱛᱚ ᱯᱨᱟᱭᱵᱷᱮᱴ ᱤᱥᱠᱩᱞ᱾ ᱛᱚ ᱤᱧᱟᱹᱜ ᱤᱪᱪᱷᱟᱹ ᱛᱟᱦᱮᱸ ᱠᱟᱱ ᱛᱤᱧᱟᱹ ᱡᱮ ᱤᱧ ᱦᱚᱸ ᱜᱤᱫᱽᱨᱟᱹ ᱯᱨᱟᱭᱵᱷᱮᱴ ᱤᱥᱠᱩᱞ ᱨᱤᱧ ᱯᱟᱲᱦᱟᱣ ᱮᱭᱟ᱾ ᱚ, ᱟᱪᱪᱷᱟ᱾ ᱟᱫᱚ ᱵᱟᱵᱟ ᱛᱟᱠᱚ ᱢᱤᱫᱴᱟᱝ ᱥᱚᱱᱟ ᱨᱮᱱᱟᱜ ᱨᱤᱝ ᱠᱚ ᱮᱢᱟᱫᱤᱧ ᱛᱟᱦᱮᱸᱫ, ᱯᱷᱤᱴᱟᱹ ᱨᱤᱝ ᱩᱱ ᱫᱟᱨᱟ ᱫᱚ ᱛᱟᱦᱮᱸ ᱠᱟᱱᱟ ᱛᱚ᱾ ᱦᱮᱸ, ᱦᱮᱸ, ᱯᱷᱤᱴᱟᱹ ᱨᱤᱝ᱾ ᱟᱫᱚ ᱚᱱᱟ ᱤᱥᱠᱩᱞ ᱨᱮ ᱪᱟᱹᱠᱨᱤ ᱡᱩᱫᱤ ᱵᱟᱝ ᱛᱟᱦᱮᱱ ᱛᱟᱢᱟ, ᱤᱥᱠᱩᱞ ᱨᱮ ᱜᱤᱫᱽᱨᱟᱹ ᱵᱷᱚᱨᱛᱤ ᱵᱟᱠᱚ ᱦᱟᱛᱟᱣ ᱠᱚᱣᱟ᱾ ᱟᱫᱚᱧ ᱞᱟᱹᱭᱫᱟ ᱛᱟᱦᱞᱮ ᱤᱭᱟᱹ ᱵᱷᱚᱨᱛᱤ ᱵᱟᱠᱷᱨᱟ, ᱟᱨ ᱤᱧ ᱡᱟᱶᱟᱭ ᱡᱟᱦᱟᱸ ᱥᱠᱩᱞ ᱨᱮ ᱯᱟᱲᱦᱟᱣ ᱞᱮᱱᱟ, ᱟᱫᱚ ᱚᱱᱟ ᱥᱠᱩᱞ ᱨᱮ ᱢᱤᱫᱴᱟᱝ ᱜᱟᱛᱮ ᱠᱩᱲᱤ ᱛᱟᱦᱮᱸ ᱠᱟᱱ ᱛᱟᱭᱟ᱾ ᱟᱫᱚ ᱜᱟᱛᱮ ᱠᱩᱲᱤ ᱛᱟᱦᱮᱸ ᱠᱟᱱ ᱛᱟᱭ ᱠᱷᱟᱱ, ᱟᱫᱚ ᱩᱱᱤ ᱚᱱᱟ ᱯᱨᱟᱭᱵᱷᱮᱴ ᱥᱠᱩᱞ ᱨᱮ ᱢᱟᱥᱴᱟᱨᱟᱭ᱾ ᱟᱪᱪᱷᱟ᱾ ᱟᱫᱚᱧ ᱢᱮᱛᱟᱭ ᱠᱟᱱᱟ, ᱢᱮᱛᱟᱭ ᱢᱮᱥᱮ ᱫᱳ, ᱟᱨ ᱡᱩᱫᱤ ᱟᱹᱞᱤᱧᱤᱡ ᱵᱟᱹᱵᱩ ᱡᱩᱫᱤ ᱵᱷᱚᱨᱛᱤ ᱦᱟᱛᱟᱭ, ᱛᱚ ᱩᱱᱠᱩ ᱠᱚ ᱞᱟᱹᱭᱫᱟ ᱪᱟᱹᱠᱨᱤ ᱵᱟᱠᱷᱟᱱ ᱵᱟᱭ ᱜᱟᱱᱚᱜᱼᱟ᱾ ᱟᱫᱚ ᱮᱲᱮ ᱠᱟᱛᱷᱟ ᱞᱟᱹᱭ ᱠᱟᱛᱮ ᱡᱮ ᱟᱞᱮ ᱫᱚ ᱫᱚᱢᱮ ᱞᱮ ᱪᱟᱹᱥᱤ ᱵᱟᱹᱥᱤᱜᱼᱟ᱾ ᱟᱪᱪᱷᱟ᱾ ᱟᱨ ᱚᱥᱩᱵᱤᱫᱷᱟ ᱫᱚ ᱵᱟᱭ ᱦᱩᱭᱩᱜᱼᱟ, ᱯᱷᱤᱥ ᱫᱚ ᱢᱟᱱᱮ ᱢᱚᱴᱟᱢᱩᱴᱤ ᱥᱚᱢᱚᱭ ᱨᱮᱜᱮ ᱞᱮ ᱮᱢᱟᱞᱮ᱾ ᱛᱚ ᱚᱱᱠᱟ ᱢᱮᱱ ᱠᱟᱛᱮ ᱟᱫᱚ ᱚᱱᱟ ᱯᱤᱴᱷᱟᱹ ᱨᱤᱧ ᱚᱱᱟ ᱟᱹᱠᱷᱨᱤᱧ ᱠᱟᱛᱮ ᱵᱮᱴᱟ ᱚᱱᱟ ᱥᱠᱩᱞ ᱨᱮ ᱵᱷᱚᱨᱛᱤ ᱦᱩᱭᱱᱟ᱾ ᱚᱠᱟ ᱥᱠᱩᱞ ᱨᱮ ᱚᱱᱟ? ᱚᱱᱟ ᱫᱚ ᱵᱤᱵᱮᱠᱟᱱᱚᱱᱫᱚ ᱥᱠᱩᱞ ᱛᱟᱦᱮᱸ ᱠᱟᱱᱟ᱾ ᱦᱳᱭ, ᱚᱠᱟᱨᱮ ᱚᱱᱟ? ᱚᱱᱟ ᱫᱚ ᱥᱟᱞᱵᱚᱱᱤ ᱨᱮᱜᱮ᱾ ᱥᱟᱞᱵᱚᱱᱤ ᱨᱮ᱾ ᱦᱮᱸ, ᱥᱟᱞᱵᱚᱱᱤ᱾ ᱤᱝᱞᱤᱥ ᱢᱤᱰᱤᱭᱟᱢ ᱠᱟᱱᱟ? ᱤᱝᱞᱤᱥ ᱵᱟᱱᱟᱨ, ᱵᱟᱝᱞᱟ ᱢᱮᱥᱟ ᱢᱮᱱᱟᱜᱼᱟ, ᱢᱮᱥᱟ ᱢᱟᱱᱮ ᱢᱮᱥᱟ᱾ ᱵᱷᱟᱜᱮ ᱯᱨᱟᱭᱵᱷᱮᱴ ᱦᱮᱸ, ᱥᱠᱩᱞ᱾ ᱯᱨᱟᱭᱵᱷᱮᱴ ᱥᱠᱩᱞ, ᱵᱷᱟᱜᱮ ᱥᱠᱩᱞ᱾ ᱦᱮᱸ᱾ ᱛᱚ ᱟᱫᱚ ᱚᱱᱟ ᱥᱠᱩᱞ ᱨᱮ ᱵᱷᱚᱨᱛᱤ ᱯᱚᱨᱮ, ᱟᱨ ᱟᱫᱚ ᱵᱟৎᱥᱚᱨᱤᱠ ᱡᱟᱦᱟᱸ ᱠᱨᱤᱲᱟ ᱯᱨᱚᱛᱤᱡᱳᱜᱤᱛᱟ ᱦᱩᱭᱩᱜ ᱛᱟᱠᱚᱣᱟ ᱜᱤᱫᱽᱨᱟᱹ ᱠᱚᱣᱟᱜ, ᱟᱪᱪᱷᱟ᱾ ᱟᱫᱚ ᱩᱱ ᱡᱚᱠᱷᱚᱡ ᱜᱮ ᱚᱱᱟ ᱤᱧᱟᱹᱜ ᱫᱚ ᱦᱟᱛᱮ ᱠᱷᱲᱤ ᱛᱤᱧ᱾ ᱟᱪᱪᱷᱟ᱾ ᱢᱟᱱᱮ ᱩᱱᱠᱩ ᱠᱚ ᱯᱟᱨᱴᱤᱥᱤᱯᱮᱴ ᱠᱮᱫᱟ, ᱚᱱᱟ ᱠᱚ ᱠᱚᱢᱯᱤᱴᱤᱥᱚᱱ ᱠᱚ ᱦᱩᱭᱮᱱ ᱛᱟᱠᱚᱣᱟ᱾ ᱛᱟᱨᱯᱚᱨᱮ ᱞᱟᱥᱴ ᱨᱮ ᱜᱟᱨᱡᱮᱱ ᱠᱚᱣᱟᱜ᱾ ᱟᱪᱪᱷᱟ᱾ ᱟᱫᱚ ᱚᱱᱟ ᱜᱮ ᱯᱨᱚᱛᱷᱚᱢ ᱵᱟᱨᱤᱧ ᱯᱟᱨᱴᱤᱥᱤᱯᱮᱴ ᱞᱟᱜᱼᱟ᱾ ᱩᱱ ᱫᱚ ᱛᱤᱱᱟᱹᱜ ᱵᱚᱭᱨᱟ ᱛᱟᱦᱮᱸ ᱠᱟᱱ ᱛᱟᱢᱟ? ᱵᱟᱝ, ᱵᱟᱝ, ᱚᱱᱟ ᱫᱚ ᱵᱟᱝ, ᱚᱱᱟ ᱫᱚ ᱜᱩᱞᱤ ᱪᱟᱢᱚᱪ ᱨᱮ᱾ ᱟᱪᱪᱷᱟ, ᱜᱩᱞᱤ ᱪᱟᱢᱚᱪ ᱨᱮ᱾ ᱦᱮᱸ, ᱦᱮᱸ, ᱦᱮᱸ᱾ ᱚᱱᱟ ᱫᱚ, ᱩᱱ ᱫᱚ ᱮᱱᱮᱡ ᱢᱮᱱᱮᱡ ᱫᱚ ᱵᱟᱝ᱾ ᱟᱪᱪᱷᱟ, ᱟᱪᱪᱷᱟ, ᱟᱪᱪᱷᱟ᱾ ᱮᱱᱮᱡ ᱫᱚ ᱟᱹᱰᱤ ᱛᱟᱭᱱᱚᱢ᱾ ᱟᱹᱰᱤ ᱛᱟᱭᱱᱚᱢ᱾ ᱟᱹᱰᱤ ᱛᱟᱭᱱᱚᱢ᱾ ᱟᱪᱪᱷᱟ, ᱜᱩᱞᱤ ᱪᱟᱢᱚᱪ ᱨᱮ, ᱦᱮᱸ, ᱛᱟᱨᱯᱚᱨᱮ? ᱜᱩᱞᱤ ᱪᱟᱢᱚᱪ ᱨᱮ ᱯᱷᱟᱥᱴ ᱞᱟᱹᱭ, ᱦᱮᱸ᱾ ᱛᱟᱦᱞᱮ ᱯᱨᱟᱭᱤᱡᱽ ᱤᱧ ᱧᱟᱢ ᱠᱮᱫᱟ, ᱨᱟᱹᱥᱠᱟᱹ ᱦᱮᱡ ᱮᱱᱟ᱾ ᱛᱟᱨᱯᱚᱨᱮ ᱫᱤᱠᱩ ᱠᱩᱲᱤ ᱦᱚᱯᱚᱱ ᱛᱚ ᱫᱚᱢᱮ ᱠᱚ ᱜᱟᱯᱟᱞ ᱢᱟᱨᱟᱣᱟ, ᱟᱹᱰᱤ ᱠᱤᱪᱷᱩ ᱜᱮᱠᱚ ᱜᱟᱯᱟᱞ ᱢᱟᱨᱟᱣᱟ᱾ ᱟᱫᱚ ᱪᱟᱞᱟᱣ ᱠᱟᱛᱮᱧ ᱫᱩᱲᱩᱵ ᱠᱚᱜᱼᱟ᱾ ᱩᱞ ᱨᱮᱱᱟᱜ ᱠᱚ ᱟᱹᱰᱤ ᱠᱤᱪᱷᱩ ᱠᱚ ᱠᱟᱹᱢᱤᱭᱟ᱾ ᱟᱫᱚ ᱩᱱᱠᱩ ᱴᱷᱮᱱ ᱠᱷᱚᱱᱟᱜ ᱜᱮ ᱡᱷᱚᱛᱚ ᱚᱱᱟ ᱟᱸᱡᱚᱢ ᱟᱸᱡᱚᱢ ᱛᱮ ᱥᱮᱬᱟ᱾ ᱛᱮᱦᱮᱧ ᱫᱚ ᱱᱩᱠᱩ ᱫᱚ ᱱᱚᱝᱠᱟ ᱠᱚ ᱠᱚᱨᱟᱣ ᱮᱫᱟ, ᱩᱱᱤ ᱫᱚ ᱩᱱᱤ ᱟᱨᱴᱤᱥᱴ, ᱱᱩᱭ ᱫᱚ ᱥᱤᱱᱮᱢᱟ ᱪᱮᱛᱟᱱ ᱨᱮ ᱠᱤᱝᱵᱟ ᱱᱚᱣᱟ ᱪᱮᱱᱮᱞ ᱨᱮ, ᱢᱟᱱᱮ ᱡᱟᱦᱟᱸ ᱠᱚ ᱞᱟᱹᱭᱟ ᱴᱤᱵᱷᱤ ᱡᱤᱱᱤᱥᱴᱟ, ᱡᱟᱦᱟᱸ ᱪᱷᱚᱵᱤ ᱡᱤᱱᱤᱥᱴᱟ ᱫᱚᱢᱮᱧ ᱠᱩᱥᱤ ᱠᱮᱭᱟ᱾ ᱟᱪᱪᱷᱟ, ᱟᱪᱪᱷᱟ᱾ ᱟᱫᱚ ᱚᱱᱟ ᱠᱩᱥᱤ ᱛᱟᱞᱟᱛᱮ ᱟᱫᱚ ᱩᱯᱚᱨ ᱠᱩᱥᱤᱢ ᱯᱨᱚᱠᱟᱥᱟ ᱪᱮᱠᱟ ᱞᱮᱠᱟ? ᱦᱮᱸ, ᱦᱮᱸ, ᱦᱮᱸ᱾ ᱟᱫᱚ ᱛᱟᱦᱞᱮ ᱟᱯᱱᱟᱨ ᱫᱚ ᱟᱛᱳ ᱴᱚᱞᱟ ᱨᱮ ᱢᱮᱱᱟᱢᱟ, ᱵᱟᱹᱫᱽ ᱠᱷᱮᱛ ᱨᱮᱢ ᱠᱟᱹᱢᱤᱭᱟ, ᱟᱨ ᱟᱢ ᱩᱱ ᱫᱚ ᱢᱳᱵᱟᱭᱤᱞ ᱛᱚ ᱵᱟᱭ ᱛᱟᱦᱮᱸ ᱠᱟᱱᱟ ᱩᱱ ᱫᱚ᱾ ᱩᱱ ᱫᱚ ᱢᱳᱵᱟᱭᱤᱞ ᱵᱟᱹᱱᱩᱜᱼᱟ᱾ ᱩᱱ ᱫᱚ ᱵᱟᱝ ᱛᱟᱦᱮᱸ ᱠᱟᱱᱟ᱾ ᱛᱟᱦᱞᱮ ᱠᱷᱟᱱ ᱟᱫᱚ ᱩᱭᱦᱟᱹᱨ ᱵᱟᱲᱟ ᱦᱩᱭᱱᱟ, ᱛᱟᱦᱞᱮ ᱟᱫᱚ ᱦᱮᱸᱰᱮ ᱠᱷᱟᱱ ᱟᱫᱚ ᱚᱱᱮ ᱟᱵᱚᱱᱟᱜ ᱚᱧᱪᱚᱞ ᱵᱷᱤᱛᱛᱤᱠ ᱡᱟᱦᱟᱸ ᱱᱚᱵᱚᱥᱟᱠᱠᱷᱚᱨ ᱠᱨᱤᱲᱟ ᱯᱨᱚᱛᱤᱡᱳᱜᱤᱛᱟ ᱦᱩᱭᱩᱜᱼᱟ, ᱚᱱᱟ ᱨᱮ ᱩᱱ ᱡᱚᱠᱷᱚᱡ ᱟᱨᱦᱚᱸ ᱦᱮᱡ ᱮᱱᱟ ᱥᱟᱞᱵᱚᱱᱤ ᱨᱮ᱾ ᱟᱪᱪᱷᱟ᱾ ᱵᱟᱥ, ᱚᱱᱟ ᱨᱮ ᱢᱤᱫᱴᱟᱝ ᱫᱟᱣ ᱤᱧ ᱧᱟᱢ ᱠᱮᱫᱟ᱾ ᱦᱮᱸ, ᱦᱮᱸ, ᱦᱮᱸ᱾ ᱛᱟᱦᱞᱮ ᱚᱸᱰᱮ ᱠᱷᱚᱱᱟᱜ ᱛᱮ ᱚᱱᱟ 100 ᱢᱤᱴᱟᱨ, 200 ᱢᱤᱴᱟᱨ, ᱴᱩᱠᱩᱡ ᱫᱟᱞ, ᱮᱢᱟᱱ ᱛᱮᱢᱟᱱ ᱮᱱᱮᱡ ᱨᱮ ᱢᱚᱴᱟᱢᱩᱴᱤᱧ ᱮᱱᱮᱡ ᱜᱮᱭᱟ᱾ ᱟᱪᱪᱷᱟ᱾ ᱟᱫᱚ ᱚᱸᱰᱮ ᱠᱷᱚᱱᱟᱜ ᱜᱮ ᱢᱚᱱᱮ ᱡᱮ ᱛᱤᱧ ᱤᱧ ᱫᱚ ᱠᱤᱪᱷᱩᱧ ᱠᱚᱨᱟᱣᱟ, ᱫᱟᱲᱮᱭᱟᱜ ᱟᱹᱧ᱾ ᱵᱟᱹᱵᱩ ᱛᱟᱹᱠᱤᱱᱤᱧ ᱤᱫᱤ ᱠᱮᱠᱤᱱᱟ, ᱦᱮᱢ ᱤᱫᱤ ᱠᱮᱠᱤᱱᱟᱹᱧ, ᱚᱱᱟ ᱤᱭᱟᱹ ᱨᱤᱧ ᱫᱚᱦᱚ ᱠᱮᱠᱤᱱᱟ, ᱰᱟᱹᱦᱤ ᱨᱮ ᱫᱩᱲᱩᱵ ᱠᱮᱠᱤᱱᱟᱹᱧ, ᱦᱮᱸ᱾ ᱟᱨ ᱤᱧᱤᱧ ᱮᱱᱮᱡ ᱜᱮᱭᱟ᱾ ᱟᱫᱚ ᱮᱠᱫᱚᱢ ᱞᱟᱥᱴ ᱨᱮ ᱵᱟᱨᱭᱟ ᱯᱮᱭᱟ ᱯᱨᱟᱭᱤᱡᱽ ᱟᱹᱜᱩ ᱠᱟᱛᱮ ᱞᱮ ᱦᱤᱡᱩᱜᱼᱟ, ᱫᱚᱢᱮ ᱨᱟᱹᱥᱠᱟᱹ ᱛᱟᱞᱮ᱾ ᱚ, ᱟᱪᱪᱷᱟ᱾ ᱠᱷᱟᱹᱞᱤ ᱮᱱᱮᱡ ᱜᱮ ᱩᱱ ᱫᱚ? ᱦᱮᱸ, ᱩᱱ ᱫᱚ ᱚᱱᱟ ᱫᱟᱹᱲ ᱫᱚᱱ ᱜᱮ᱾ ᱫᱟᱹᱲ ᱫᱚᱱ ᱜᱮ᱾ ᱛᱟᱨᱯᱚᱨᱮ 2003 ᱨᱮ HFC football ᱢᱚᱭᱫᱟᱱ ᱨᱮ ᱦᱚᱞᱫᱤᱭᱟ ᱨᱤᱧ ᱪᱟᱞᱟᱜᱼᱟ᱾ ᱟᱪᱪᱷᱟ᱾ ᱚᱸᱰᱮ ᱜᱮ ᱚᱱᱟ ᱫᱟᱹᱲ ᱨᱮᱧ ᱤᱭᱟᱹ ᱞᱮᱱᱟ, ᱯᱷᱟᱥᱴ ᱞᱮᱱᱟᱹᱧ, ᱢᱤᱫᱴᱟᱝ ᱱᱮᱯᱟᱞᱤ ᱠᱩᱲᱤ ᱥᱮᱠᱮᱱᱰ ᱞᱮᱱᱟ᱾ ᱟᱪᱪᱷᱟ᱾ ᱩᱱᱠᱩ ᱨᱮᱱ ᱡᱟᱡᱽ ᱠᱚ ᱪᱤᱠᱟᱹ ᱠᱮᱫᱮᱭᱟ, ᱯᱷᱟᱥᱴ ᱠᱮᱫᱮᱭᱟ ᱠᱚ᱾ ᱟᱫᱚᱧ ᱞᱟᱹᱭᱫᱟ, "ᱵᱟᱝ, ᱤᱧᱤᱧ ᱯᱷᱟᱥᱴ ᱜᱮᱭᱟ᱾" ᱩᱱᱤ ᱫᱚ ᱤᱧ ᱠᱷᱚᱱᱟᱜ ᱟᱹᱰᱤ ᱛᱟᱭᱱᱚᱢ ᱨᱮ ᱛᱟᱦᱮᱸ ᱠᱟᱱᱟᱭ᱾ ᱫᱤᱭᱮ ᱟᱫᱚ ᱠᱚ ᱪᱤᱠᱟᱹ ᱠᱮᱜᱼᱟ ᱠᱚ, ᱴᱚᱥ ᱠᱮᱜᱼᱟ ᱠᱚ᱾ ᱴᱚᱥ ᱠᱮᱫ ᱠᱷᱟᱱ ᱠᱚ ᱩᱱᱤ ᱤᱭᱟᱹᱭᱮᱱᱟᱭ, ᱢᱟᱱᱮ ᱯᱷᱟᱥᱴ ᱮᱱᱟᱭ᱾ ᱯᱷᱟᱥᱴ ᱮᱱᱟᱭ᱾ ᱟᱨ ᱩᱱ ᱫᱚ ᱵᱟᱹᱵᱩ ᱦᱩᱭᱩᱜ ᱠᱟᱱᱟ 1 ᱵᱚᱪᱷᱚᱨ ᱨᱤᱱᱤᱡ᱾ ᱚ, ᱩᱱᱤ ᱤᱫᱤ ᱠᱟᱫᱮᱭᱟ? ᱩᱱᱤ ᱤᱫᱤ ᱠᱟᱫᱮᱭᱟ᱾ ᱮᱢᱚᱱᱤᱧ ᱨᱟᱜ ᱠᱮᱫᱟ ᱟᱹᱰᱤ ᱜᱷᱟᱹᱲᱤᱡ, 1 ᱜᱷᱚᱱᱴᱟ, 1.5 ᱜᱷᱚᱱᱴᱟ ᱜᱟᱱ ᱫᱩᱲᱩᱵ ᱫᱩᱲᱩᱵ᱾ ᱯᱩᱨᱟᱹ ᱜᱮ ᱠᱨᱤᱲᱟ ᱢᱚᱱᱛᱨᱤ ᱯᱨᱟᱭᱤᱡᱽ ᱤᱧ ᱦᱟᱛᱟᱣᱟ ᱞᱚᱠᱠᱷᱚᱱ ᱥᱮᱴ ᱴᱷᱮᱱ ᱠᱷᱚᱱᱟᱜ᱾ ᱟᱨ ᱥᱮᱠᱮᱱᱰ ᱯᱨᱟᱭᱤᱡᱽ᱾ ᱛᱚ ᱟᱫᱚᱧ ᱞᱟᱹᱭᱫᱟ, ᱤᱧ ᱫᱚ ᱟᱫᱚ ᱫᱟᱹᱲ ᱫᱚᱱ ᱫᱚ ᱵᱟᱹᱧ ᱠᱚᱨᱟᱣᱟ ᱱᱤᱭᱟᱹ᱾ ᱟᱪᱪᱷᱟ᱾ ᱟᱫᱚ ᱞᱟᱹᱭᱫᱟᱹᱧ, ᱡᱩᱫᱤ ᱵᱷᱚᱵᱤᱥᱥᱚᱛ ᱨᱮ ᱡᱩᱫᱤ ᱜᱤᱫᱽᱨᱟᱹ ᱠᱤᱱ ᱠᱚᱨᱟᱣ ᱛᱤᱧᱟᱹ, ᱛᱟᱦᱞᱮ ᱥᱟᱯᱳᱨᱴ ᱠᱤᱱᱟᱹᱧ᱾ ᱛᱚ ᱤᱧ ᱫᱚ ᱟᱫᱚ ᱠᱷᱮᱞ ᱫᱚ ᱟᱫᱚ ᱵᱟᱹᱧ ᱠᱷᱮᱞᱟ᱾ ᱟᱫᱚ ᱚᱱᱠᱟ ᱢᱚᱱᱮ ᱨᱟᱹᱯᱩᱫ ᱮᱱ ᱛᱤᱧᱟᱹ, ᱛᱟᱦᱞᱮ ᱢᱚᱱᱮ ᱨᱟᱹᱯᱩᱫ ᱠᱷᱟᱱ ᱛᱚ ᱚᱲᱟᱜ ᱤᱧ ᱦᱮᱡ ᱮᱱᱟ᱾ ᱟᱫᱚ ᱪᱮᱫ ᱤᱧ ᱪᱤᱠᱟᱹᱭᱟ? ᱢᱮᱱᱟᱹᱧ ᱜᱮ, ᱢᱮᱱᱟᱹᱧ ᱜᱮ, ᱢᱮᱱᱟᱹᱧ ᱜᱮ᱾ ᱟᱨᱦᱚᱸ ᱚᱱᱟ ᱱᱚᱵᱚᱥᱟᱠᱠᱷᱚᱨ ᱨᱮᱱᱟᱜ ᱠᱨᱤᱲᱟ ᱯᱨᱚᱛᱤᱡᱳᱜᱤᱛᱟ ᱨᱮᱜᱮ ᱟᱨᱦᱚᱸ ᱚᱱᱟ ᱯᱚᱨᱚᱵᱽ ᱮᱱᱮᱡ ᱦᱮᱡ ᱮᱱᱟ᱾ ᱟᱪᱪᱷᱟ᱾ ᱟᱫᱚ ᱯᱚᱨᱚᱵᱽ ᱮᱱᱮᱡ ᱦᱮᱡ ᱮᱱ ᱠᱷᱟᱱ ᱟᱫᱚ ᱟᱞᱮ ᱨᱮᱱ ᱟᱛᱳ ᱨᱮᱱ ᱦᱚᱲ ᱠᱚ ᱞᱟᱹᱭᱫᱟ, "ᱤᱭᱟᱹ, ᱪᱚᱞᱚ ᱥᱮ, ᱤᱭᱟᱹ, ᱟᱵᱚ ᱦᱚᱸ ᱠᱚᱢᱯᱤᱴᱤᱥᱚᱱ ᱨᱮ ᱧᱩᱛᱩᱢ ᱵᱚᱱ ᱮᱢ ᱛᱟᱵᱚᱱᱟ, ᱠᱩᱲᱤ ᱦᱚᱯᱚᱱ ᱠᱚᱵᱚᱱ ᱤᱫᱤ ᱠᱚᱣᱟ᱾" ᱩᱱ ᱫᱚ ᱠᱟᱹᱴᱤᱡ ᱡᱚᱢᱚᱠ ᱧᱚᱜ ᱠᱚ ᱛᱟᱦᱮᱸ ᱠᱟᱱᱟ᱾ ᱟᱫᱚ ᱤᱧ ᱢᱟ ᱮᱱᱮᱡ ᱵᱟᱹᱧ ᱵᱟᱲᱟᱭᱟ, ᱞᱟᱹᱭ ᱫᱟᱠᱚ, "ᱪᱚᱞᱚ ᱮᱱᱮᱡ᱾" ᱟᱫᱚ ᱮᱱᱮᱡ ᱠᱮᱫ ᱠᱷᱟᱱᱤᱧ ᱵᱷᱟᱜᱮ ᱜᱤᱧ ᱮᱱᱮᱡ ᱮᱫᱟ, ᱱᱩᱠᱩ ᱦᱚᱸᱠᱚ ᱞᱟᱹᱭᱫᱟ, "ᱛᱟᱦᱞᱮ ᱩᱱᱤ ᱜᱮᱵᱚᱱ ᱞᱟᱦᱟᱭᱮᱭᱟ, ᱩᱱᱤ ᱦᱚᱸ ᱮᱱᱮᱡᱟᱭ᱾" ᱦᱮᱸ᱾ ᱛᱟᱦᱞᱮ ᱠᱷᱟᱱ ᱫᱚ ᱟᱫᱚ ᱩᱱ ᱫᱚ ᱢᱤᱫᱴᱟᱝ ᱠᱟᱛᱮ ᱴᱷᱤᱞᱤ᱾ ᱟᱪᱪᱷᱟ᱾ ᱡᱷᱚᱛᱚ ᱦᱚᱲ ᱵᱚᱱ ᱫᱤᱯᱤᱞᱟ, ᱮᱱᱮᱡ ᱟᱵᱚᱱ᱾ ᱩᱱ ᱫᱚ ᱪᱮᱫ ᱴᱷᱤᱞᱤ, ᱜᱚᱭᱨᱟ ᱜᱮ? ᱦᱮᱸ, ᱜᱚᱭᱨᱟ ᱜᱮ᱾ ᱟᱪᱪᱷᱟ᱾ ᱟᱫᱚ ᱩᱱᱠᱩ ᱫᱚ ᱡᱷᱚᱛᱚ ᱦᱚᱲ ᱢᱤᱫᱴᱮᱡ ᱢᱤᱫᱴᱮᱡ, ᱟᱫᱚᱧ ᱞᱟᱹᱭᱫᱟ, ᱤᱭᱟᱹ, ᱤᱧ ᱫᱚ ᱵᱟᱨᱭᱟᱧ ᱫᱤᱯᱤᱞᱟ᱾ ᱟᱪᱪᱷᱟ᱾ ᱦᱮᱸ, ᱤᱧ ᱫᱚ ᱵᱟᱨᱭᱟ, ᱦᱮᱸ, ᱞᱟᱦᱟᱨᱮ ᱤᱧ ᱫᱚ ᱵᱟᱨᱭᱟᱧ ᱫᱤᱯᱤᱞᱟ᱾ ᱟᱫᱚ ᱚᱱᱮ ᱡᱮ ᱚᱱᱟ ᱩᱱᱜᱮ ᱦᱟᱛ ᱠᱩᱲᱤ ᱚᱱᱟ ᱮᱱᱮᱡ ᱤᱭᱟᱹ ᱫᱚ᱾ ᱟᱫᱚ ᱚᱱᱮ ᱠᱷᱚᱱᱟᱜ ᱜᱮ ᱟᱫᱚ ᱠᱟᱹᱴᱤᱡ ᱠᱟᱹᱴᱤᱡ ᱵᱟᱨᱭᱟᱧ ᱫᱤᱯᱤᱞ ᱠᱮᱫᱟ᱾ ᱟᱫᱚ ᱯᱷᱟᱥᱴ ᱦᱮᱡ ᱮᱱᱟᱞᱮ, ᱵᱞᱚᱠ ᱞᱮ ᱪᱟᱞᱟᱣ ᱮᱱᱟ, ᱯᱷᱟᱥᱴ ᱦᱮᱡ ᱮᱱᱟᱞᱮ᱾ ᱟᱫᱚ ᱚᱱᱟᱜᱮ ᱦᱟᱸᱰᱮ ᱱᱟᱰᱮ ᱯᱨᱳᱜᱨᱟᱢ ᱞᱮ ᱪᱟᱞᱟᱣ ᱵᱟᱲᱟ ᱠᱚᱜᱼᱟ᱾ ᱟᱨ ᱪᱟᱞᱟᱣ ᱪᱟᱞᱟᱣ ᱛᱮ ᱟᱫᱚ ᱢᱚᱱᱮ ᱦᱩᱭᱱᱟ ᱡᱮ ᱴᱤᱢ ᱫᱚ ᱵᱟᱝᱞᱮ ᱤᱭᱟᱹ ᱫᱟᱲᱮᱭᱟᱜ ᱠᱟᱱᱟ, ᱮᱰᱡᱟᱥᱴ ᱫᱟᱲᱮᱭᱟᱜ ᱠᱟᱱᱟ, ᱯᱨᱳᱜᱨᱟᱢ ᱵᱟᱞᱮ ᱤᱫᱤ ᱫᱟᱲᱮᱭᱟᱜ ᱠᱟᱱᱟ᱾ ᱛᱚᱠᱷᱚᱱ ᱟᱫᱚᱧ ᱢᱮᱱᱫᱟ, ᱩᱱᱟᱹᱜ ᱦᱚᱲ ᱦᱚᱦᱚ ᱟᱹᱜᱩ ᱠᱟᱛᱮ ᱯᱨᱳᱜᱨᱟᱢ ᱠᱚᱨᱟᱣ ᱫᱚ ᱠᱷᱩᱵ ᱢᱩᱥᱠᱤᱞ ᱜᱮᱭᱟ᱾ ᱢᱩᱥᱠᱤᱞ ᱜᱮᱭᱟ ᱛᱚ, ᱦᱮᱸ᱾ ᱦᱮᱸ, ᱫᱤᱭᱮ ᱟᱫᱚᱧ ᱢᱮᱱᱮᱫᱼᱟ, ᱛᱟᱦᱞᱮ ᱪᱮᱫ ᱪᱤᱠᱟᱹ ᱜᱟᱱᱚᱜᱼᱟ ᱱᱤᱭᱟᱹ ᱡᱮ ᱱᱚᱣᱟ ᱮᱱᱮᱡ ᱤᱧ ᱟᱞᱟᱫᱟ ᱛᱮ ᱢᱤᱫᱴᱟᱝ, ᱢᱟᱱᱮ, ᱯᱨᱳᱜᱨᱟᱢ ᱪᱮᱛᱟᱱ ᱨᱮ ᱢᱤᱫᱴᱟᱝ ᱯᱨᱚᱪᱚᱱᱰᱚ ᱞᱳᱵᱷ ᱦᱮᱡ ᱮᱱᱟ᱾ ᱦᱮᱸ᱾ ᱩᱱᱟᱹᱜ ᱦᱚᱲᱟᱜ, ᱢᱟᱱᱮ, ᱛᱷᱟᱭᱚ, ᱩᱱᱟᱹᱜ ᱦᱚᱲᱟᱜ ᱨᱟᱹᱥᱠᱟᱹ᱾ ᱨᱟᱹᱥᱠᱟᱹ, ᱦᱮᱸ, ᱢᱟᱱᱮ, ᱟᱫᱚ ᱚᱱᱟ ᱡᱤᱱᱤᱥᱴᱟ, ᱩᱛᱥᱟᱦᱚ ᱫᱚ ᱵᱟᱹᱧ ᱦᱤᱲᱤᱧ ᱫᱟᱲᱮᱭᱟᱜ ᱠᱟᱱᱟ᱾ ᱟᱨ ᱡᱟᱦᱟᱸ ᱛᱤᱱᱟᱹᱜ ᱡᱟᱦᱟᱸ ᱨᱮᱜᱮ ᱦᱩᱭᱩᱜᱼᱟ, ᱟᱨᱦᱚᱸ ᱚᱱᱟ ᱛᱟᱞᱟᱨᱮ ᱟᱫᱚ ᱪᱤᱠᱟᱹᱭᱮᱱᱟ, ᱡᱚᱝᱜᱚᱞ ᱢᱚᱦᱚᱞ ᱠᱨᱤᱲᱟ ᱦᱮᱡ ᱮᱱᱟ ᱟᱨᱦᱚᱸ᱾ ᱟᱪᱪᱷᱟ᱾ ᱯᱷᱩᱴᱵᱚᱞ ᱠᱷᱮᱞ᱾ ᱛᱟᱦᱞᱮ ᱞᱟᱹᱭ ᱫᱟᱠᱚ ᱡᱚᱛᱚ ᱦᱚᱲ ᱠᱚ ᱫᱚᱱᱟᱭ ᱱᱩᱭ ᱢᱟ, ᱛᱟᱦᱞᱮ ᱱᱚᱰᱮ ᱠᱷᱚᱱᱟᱜ ᱢᱤᱫᱴᱟᱝ ᱴᱤᱢ ᱠᱚ ᱮᱢ ᱠᱮᱜᱼᱟ, ᱞᱟᱹᱭ ᱫᱟᱠᱚ ᱩᱱᱤ ᱫᱚ ᱜᱳᱞᱠᱤ ᱵᱚᱱ ᱫᱚᱦᱚᱭᱮᱭᱟ᱾ ᱛᱟᱦᱞᱮ ᱯᱷᱩᱴᱵᱚᱞ ᱤᱧ ᱠᱷᱮᱞ ᱠᱮᱜᱼᱟ᱾ ᱯᱷᱩᱴᱵᱚᱞ ᱨᱮ? ᱦᱮᱸ, ᱯᱷᱩᱴᱵᱚᱞ ᱨᱮ ᱜᱳᱞᱠᱤᱧ ᱛᱟᱦᱮᱸᱭᱮᱱᱟ, ᱟᱨ ᱯᱷᱩᱴᱵᱚᱞ ᱤᱧ ᱠᱷᱮᱞ ᱠᱮᱜᱼᱟ᱾ ᱵᱮᱥ ᱵᱷᱟᱜᱮ ᱜᱮ ᱠᱷᱮᱞ ᱵᱟᱲᱟ ᱦᱩᱭᱱᱟ᱾ ᱟᱨ ᱚᱱᱟ ᱦᱚᱸ ᱩᱭᱦᱟᱹᱨ ᱢᱮᱱᱟᱜ ᱛᱤᱧᱟᱹ ᱡᱮ ᱱᱚᱣᱟ ᱪᱮᱫ ᱞᱮᱠᱟᱛᱤᱧ ᱞᱟᱦᱟᱭᱟ᱾ ᱟᱫᱚ ᱚᱱᱠᱟ ᱠᱷᱚᱱᱟᱜ, ᱱᱚᱰᱮ ᱠᱷᱚᱱᱟᱜ ᱚᱱᱟ ᱡᱟᱦᱟᱸ ᱵᱷᱤᱢᱯᱩᱨ ᱵᱤᱱ ᱪᱟᱞᱟᱜ ᱞᱟᱹᱜᱤᱫᱚᱜ ᱠᱟᱱᱟ, ᱚᱱᱟ ᱯᱤᱲᱟᱹ ᱠᱟᱴᱟ ᱨᱮ ᱚᱱᱟ ᱡᱚᱨᱠᱟ ᱢᱮᱱᱛᱮ ᱢᱤᱫᱴᱟᱝ ᱟᱹᱛᱩ ᱢᱮᱱᱟᱜᱼᱟ᱾ ᱦᱮᱸ, ᱚᱱᱟ ᱡᱚᱨᱠᱟ ᱟᱹᱛᱩ ᱨᱮ ᱦᱩᱭᱩᱜ ᱠᱟᱱᱟ ᱩᱱᱠᱩ ᱪᱷᱳ ᱮᱱᱮᱡ ᱴᱤᱢ ᱢᱮᱱᱟᱜ ᱠᱚᱣᱟ᱾ ᱟᱫᱚ ᱪᱷᱳ ᱮᱱᱮᱡ ᱴᱤᱢ ᱩᱱᱠᱩ ᱦᱟᱸᱜ, ᱟᱫᱚ ᱚᱱᱟ ᱮᱱᱮᱡ ᱵᱟᱲᱟ ᱠᱚ ᱟᱠᱚ ᱦᱚᱸ ᱵᱞᱚᱠ ᱨᱮᱠᱚ ᱦᱮᱡ ᱠᱚᱜᱼᱟ, ᱤᱧ ᱦᱚᱸᱧ ᱪᱟᱞᱟᱣ ᱠᱚᱜᱼᱟ ᱵᱞᱚᱠ ᱨᱮ᱾ ᱟᱫᱚ ᱩᱱᱠᱩ ᱠᱚ ᱢᱮᱱᱮᱫᱼᱟ ᱡᱮ ᱱᱩᱭ ᱡᱩᱫᱤ ᱵᱚᱱ ᱦᱚᱦᱚᱣᱟᱭᱟ, ᱛᱟᱦᱞᱮ ᱟᱵᱚ ᱴᱷᱤᱞᱤ ᱮᱱᱮᱡ, ᱚᱱᱟ ᱡᱚᱠᱷᱚᱱ ᱫᱩᱨᱜᱟ ᱵᱚᱱᱫᱚᱱᱟ ᱡᱚᱠᱷᱚᱱ ᱦᱩᱭᱩᱜᱼᱟ, ᱜᱚᱱᱮᱥ ᱵᱚᱱᱫᱚᱱᱟ, ᱚᱱᱟ ᱵᱚᱱᱫᱚᱱᱟ ᱥᱚᱢᱚᱭ ᱱᱩᱭ ᱵᱚᱱ ᱮᱱᱮᱡ ᱦᱚᱪᱚᱭᱮᱭᱟ᱾ ᱛᱟᱦᱞᱮ ᱚᱸᱰᱮ ᱩᱱᱠᱩ ᱠᱚ ᱤᱫᱤ ᱠᱤᱫᱤᱧᱟ᱾ ᱯᱨᱚᱛᱷᱚᱢ ᱯᱟᱨᱤᱥᱨᱚᱢᱤᱠ ᱠᱚ ᱮᱢᱟᱫᱤᱧᱟ 50 ᱴᱟᱠᱟ᱾ ᱚ, ᱢᱟᱱᱮ ᱯᱷᱟᱥᱴ ᱯᱨᱟᱭᱤᱡᱽ? ᱯᱨᱟᱭᱤᱡᱽ ᱫᱚ ᱵᱟᱝ, ᱢᱟᱱᱮ ᱤᱧ ᱠᱚ ᱤᱫᱤ ᱞᱤᱫᱤᱧᱟ ᱛᱚ, ᱟᱠᱚ ᱯᱨᱳᱜᱨᱟᱢ ᱥᱟᱶ ᱛᱮᱠᱚ ᱮᱱᱮᱡ ᱦᱚᱪᱚ ᱠᱤᱫᱤᱧᱟ᱾ ᱛᱟᱦᱞᱮ ᱯᱨᱚᱛᱷᱚᱢ ᱯᱟᱨᱤᱥᱨᱚᱢᱤᱠ ᱛᱤᱧ 50 ᱴᱟᱠᱟ᱾ 50 ᱴᱟᱠᱟ ᱠᱚ ᱮᱢᱟᱫᱤᱧᱟ᱾ ᱟᱫᱚ ᱡᱚᱛᱚ ᱠᱷᱚᱱᱟᱜ ᱦᱟᱭᱮᱥᱴ ᱯᱟᱨᱤᱥᱨᱚᱢᱤᱠ ᱛᱤᱧ 1 ᱞᱟᱠᱷ ᱴᱟᱠᱟ᱾ ᱚ, 1 ᱞᱟᱠᱷ᱾ ᱚ, ᱛᱟᱦᱞᱮ ᱵᱷᱟᱜᱮ᱾ 50 ᱴᱟᱠᱟ ᱠᱷᱚᱱᱟᱜ 1 ᱞᱟᱠᱷ ᱴᱟᱠᱟ ᱨᱤᱧ ᱥᱮᱴᱮᱨ ᱟᱠᱟᱱᱟ᱾ ᱦᱮᱸ, ᱛᱚ 50 ᱴᱟᱠᱟ ᱠᱚ ᱮᱢᱟᱫᱤᱧᱟ, ᱦᱮᱡ ᱮᱱᱟᱹᱧ, ᱟᱫᱚᱧ ᱞᱟᱹᱭᱫᱟ, ᱦᱚᱭᱛᱳ ᱱᱚᱣᱟ ᱱᱩᱱᱟᱹᱜ ᱜᱮ, ᱩᱱ ᱫᱚ ᱚᱱᱟ ᱯᱚᱭᱥᱟ ᱜᱮ ᱟᱹᱰᱤ ᱩᱛᱟᱹᱨ ᱯᱚᱭᱥᱟ᱾ ᱟᱹᱰᱤ ᱩᱛᱟᱹᱨ ᱯᱚᱭᱥᱟ, ᱦᱮᱸ, 50 ᱴᱟᱠᱟ᱾ ᱚᱱᱟ ᱫᱚ ᱛᱤᱱᱟᱹᱜ ᱥᱟᱞ ᱨᱮ ᱩᱱ ᱫᱚ? ᱚᱱᱟ ᱫᱚ ᱥᱟᱞ ᱫᱚ ᱱᱤᱛᱚᱜ ᱫᱚ ᱵᱟᱹᱧ ᱩᱭᱦᱟᱹᱨ ᱫᱟᱲᱮᱭᱟᱜᱼᱟ, ᱟᱹᱰᱤ ᱫᱤᱱ ᱨᱮᱱᱟᱜ ᱜᱮ ᱠᱟᱱᱟ ᱛᱚ᱾ 2003 ᱨᱤᱧ ᱮᱱᱮᱡ ᱤᱧ ᱟᱲᱟᱜ ᱠᱟᱫᱟ, ᱯᱨᱟᱭ 2003, 4-5 ᱥᱮᱫ ᱛᱮ ᱦᱩᱭᱩᱜᱼᱟ᱾ ᱟᱪᱪᱷᱟ᱾ ᱦᱮᱸ, 2 ᱵᱚᱪᱷᱚᱨ ᱜᱟᱱ ᱯᱚᱨᱮ᱾ ᱛᱟᱨᱯᱚᱨ ᱩᱱᱠᱩᱣᱟᱜ ᱴᱤᱢ ᱛᱮᱜᱮ ᱮᱱᱮᱡ ᱠᱚᱧ ᱪᱟᱞᱟᱣ ᱵᱟᱲᱟ ᱠᱚᱜᱼᱟ᱾ ᱟᱫᱚ ᱩᱱᱠᱩᱣᱟᱜ ᱴᱤᱢ ᱛᱮᱦᱚᱸᱧ ᱧᱮᱞ ᱮᱫᱟ 25-30 ᱡᱚᱱ ᱠᱚᱲᱟ ᱦᱚᱯᱚᱱ ᱠᱚ ᱛᱟᱦᱮᱱᱟ, ᱚᱸᱰᱮ ᱠᱩᱲᱤ ᱦᱚᱯᱚᱱ᱾ ᱟᱫᱚ ᱪᱮᱠᱟ ᱟᱱᱠᱚᱢᱯᱷᱚᱨᱴᱮᱵᱚᱞ ᱢᱤᱫᱴᱟᱝ ᱵᱩᱡᱷᱟᱹᱣ ᱫᱟᱹᱧ᱾ ᱟᱫᱚᱧ ᱞᱟᱹᱭᱫᱟ ᱛᱟᱦᱞᱮ ᱫᱚᱢᱮ ᱯᱟᱨᱤᱥᱨᱚᱢᱤᱠ ᱵᱟᱠᱚ ᱮᱢ ᱠᱤᱧᱟ᱾ ᱟᱫᱚ ᱚᱸᱰᱮ 50 ᱴᱟᱠᱟ ᱠᱷᱚᱱᱟᱜ 100, 150 ᱚᱱᱠᱟ ᱠᱚ ᱵᱟᱹᱲᱛᱤ ᱤᱫᱤ ᱠᱮᱫᱟ᱾ ᱟᱨ ᱵᱟᱹᱧ ᱯᱚᱥᱟᱜ ᱠᱟᱱᱟ᱾ ᱟᱫᱚ ᱵᱩᱡᱽ ᱫᱟᱹᱧ ᱡᱮ ᱱᱩᱠᱩ ᱫᱚ ᱡᱟᱹᱥᱛᱤ ᱯᱚᱭᱥᱟ ᱠᱚ ᱧᱟᱢ ᱮᱫᱟ, ᱤᱧ ᱫᱚ ᱵᱟᱠᱚ ᱮᱢᱟᱹᱧ ᱠᱟᱱᱟ᱾ ᱟᱫᱚᱧ ᱵᱟᱲᱟᱭ ᱠᱮᱫ ᱠᱷᱟᱱ ᱫᱚ ᱟᱫᱚᱧ ᱞᱟᱹᱭᱫᱟ, ᱩᱱᱠᱩ ᱥᱟᱶ ᱫᱚ ᱵᱟᱹᱧ ᱪᱟᱞᱟᱜᱼᱟ ᱱᱤᱭᱟᱹ ᱟᱨᱚ ᱠᱤᱪᱷᱩ᱾ ᱟᱫᱚ ᱚᱱᱟᱜᱮ ᱟᱞᱟᱫᱟ ᱵᱷᱟᱵᱛᱮ ᱟᱫᱚᱧ ᱩᱭᱦᱟᱹᱨ ᱵᱷᱟᱵᱽᱱᱟ ᱠᱮᱫᱟ ᱡᱮ ᱠᱤᱪᱷᱩ ᱠᱚᱨᱟᱣ ᱜᱟᱱᱚᱜᱼᱟ᱾ ᱟᱫᱚ ᱱᱤᱡᱮ ᱛᱮᱜᱮ ᱟᱫᱚ ᱱᱚᱣᱟ ᱵᱞᱚᱠ ᱠᱚᱨᱮ ᱠᱚᱢᱯᱤᱴᱤᱥᱚᱱ ᱦᱩᱭᱱᱟ, ᱮᱠᱞᱟ ᱜᱤᱧ ᱯᱟᱨᱴᱤᱥᱤᱯᱮᱴ ᱠᱮᱫᱟ᱾ ᱚ, ᱟᱪᱪᱷᱟ᱾ ᱟᱫᱚ ᱵᱞᱚᱠ ᱛᱟᱞᱟ ᱠᱷᱚᱱᱟᱜ ᱜᱮ, ᱛᱮᱦᱮᱧ ᱡᱩᱫᱤ ᱱᱤᱛᱚᱜ ᱤᱧ ᱢᱟᱱᱮ ᱥᱳᱥᱟᱞ ᱢᱤᱰᱤᱭᱟ ᱨᱤᱧ ᱦᱮᱡ ᱮᱱᱟ, ᱠᱤᱱᱛᱩ ᱥᱟᱱᱛᱟᱲᱟᱜ ᱠᱳᱱᱳ ᱚᱱᱩᱥᱴᱷᱟᱱ ᱛᱟᱞᱟ ᱛᱮᱫᱚ ᱵᱟᱹᱧ ᱦᱮᱡ ᱟᱠᱟᱱᱟ᱾ ᱟᱪᱪᱷᱟ᱾ ᱥᱚᱵ ᱥᱚᱢᱚᱭ ᱜᱮ ᱫᱤᱠᱩᱣᱟᱜ ᱯᱨᱳᱜᱨᱟᱢ ᱛᱟᱞᱟᱛᱮ᱾ ᱫᱤᱠᱩᱣᱟᱜ ᱯᱨᱳᱜᱨᱟᱢ ᱛᱟᱞᱟᱛᱮ ᱛᱮᱦᱮᱧ ᱫᱚ ᱱᱩᱱᱟᱹᱜ ᱤᱧ ᱦᱟᱭᱞᱟᱭᱤᱴ ᱠᱟᱱᱟ᱾ ᱡᱮ ᱟᱵᱚ ᱥᱟᱱᱛᱟᱲ ᱫᱚ ᱚᱱᱟ ᱡᱤᱱᱤᱥᱴᱟᱜ ᱫᱚ ᱢᱟᱱᱮ ᱩᱱᱟᱹᱜ ᱴᱟᱝ ᱫᱚ ᱵᱟᱠᱚ ᱠᱩᱥᱤ ᱥᱚᱫᱟ ᱥᱮ ᱡᱮ ᱡᱟᱦᱟᱱᱟᱜ ᱜᱮ ᱡᱟᱭᱦᱳᱠ, ᱠᱤᱝᱵᱟ ᱚᱱᱟᱴᱟᱜ ᱵᱟᱠᱚ ᱜᱩᱨᱩᱛᱛᱚ ᱠᱟᱫᱟ ᱩᱱ ᱫᱚ᱾ ᱟᱨ ᱱᱤᱛᱚᱜ ᱫᱚ ᱡᱷᱚᱛᱚ ᱦᱚᱲ ᱠᱚ ᱵᱟᱝ, ᱱᱤᱛᱚᱜ ᱫᱚ ᱠᱚᱨᱟᱣ ᱟᱠᱟᱫ ᱛᱟᱵᱚᱱᱟ ᱵᱷᱟᱜᱮ ᱜᱮ, ᱱᱤᱛᱚᱜ ᱫᱚ ᱡᱷᱚᱛᱚ ᱦᱚᱲ ᱵᱮᱥ ᱜᱮ᱾ ᱛᱚ ᱛᱚᱠᱷᱚᱱ ᱫᱚ ᱩᱱᱠᱩᱣᱟᱜ ᱛᱟᱞᱟ ᱛᱮᱜᱮ ᱢᱚᱴᱟᱢᱩᱴᱤ ᱞᱟᱦᱟ ᱟᱠᱟᱱᱟ᱾ ᱞᱟᱦᱟ ᱟᱠᱟᱱᱟ᱾ ᱦᱮᱸ᱾ ᱢᱟᱱᱮ ᱠᱟᱹᱴᱤᱡ ᱠᱟᱹᱴᱤᱡ ᱠᱷᱚᱱᱟᱜ ᱛᱮᱜᱮᱢ ᱞᱟᱦᱟ ᱟᱠᱟᱱᱟ᱾ ᱟᱪᱪᱷᱟ, ᱛᱚ ᱟᱫᱚ ᱯᱮᱭᱟ ᱴᱷᱤᱞᱤ ᱨᱮᱱᱟᱜ ᱠᱟᱛᱷᱟᱢ ᱞᱟᱹᱭ ᱠᱮᱫᱟ, ᱛᱟᱨᱯᱚᱨᱮ ᱟᱫᱚ ᱪᱤᱠᱟᱹᱛᱮᱢ ᱩᱱᱟᱹᱜ ᱟᱫᱚ 11ᱴᱤ ᱫᱚᱢ 11ᱴᱤ ᱫᱚ ᱦᱩᱭᱱᱟ, ᱱᱚᱰᱮ ᱠᱷᱚᱱᱟᱜ ᱡᱚᱠᱷᱚᱱ ᱯᱮᱭᱟ ᱴᱷᱤᱞᱤ ᱮᱛᱚᱦᱚᱵ ᱮᱱᱟ, ᱦᱮᱸ᱾ ᱛᱟᱨᱯᱚᱨᱮ ᱟᱫᱚ ᱱᱚᱣᱟ ᱫᱚ ᱠᱷᱚᱱᱟᱜ ᱟᱵᱚᱱᱟᱜ ᱡᱟᱦᱟᱸ ᱞᱮᱢᱯ ᱥᱳᱥᱟᱭᱴᱤ ᱢᱮᱱᱟᱜᱼᱟ, ᱦᱮᱸ᱾ ᱚᱱᱟ ᱞᱮᱢᱯ ᱠᱷᱚᱱᱟᱜ ᱛᱮ ᱵᱞᱚᱠ ᱨᱤᱧ ᱪᱟᱞᱟᱜᱼᱟ᱾ ᱦᱮᱸ᱾ ᱵᱞᱚᱠ ᱫᱚ ᱡᱷᱟᱲᱜᱨᱟᱢ᱾ ᱦᱮᱸ᱾ ᱵᱞᱚᱠ ᱨᱤᱧ ᱮᱱᱮᱡ ᱠᱮᱫ, ᱚᱸᱰᱮ ᱤᱧ ᱯᱷᱟᱥᱴ ᱮᱱᱟ᱾ ᱚᱸᱰᱮ ᱠᱷᱚᱱᱟᱜ ᱛᱮ ᱠᱳᱞᱠᱟᱛᱟ᱾ ᱟᱪᱪᱷᱟ᱾ ᱛᱟᱦᱞᱮ ᱚᱸᱰᱮ ᱠᱷᱚᱱᱟᱜ ᱛᱮ ᱚᱱᱟ ᱡᱷᱟᱲᱜᱨᱟᱢ ᱠᱷᱚᱱᱟᱜ ᱛᱮ ᱟᱫᱚ ᱮᱦᱚᱵ ᱮᱱᱟ ᱡᱮ ᱤᱧ ᱫᱚ ᱟᱫᱚ ᱡᱟᱹᱥᱛᱤ ᱧᱚᱜ ᱫᱤᱯᱤᱞ ᱦᱩᱭᱩᱜ ᱛᱤᱧᱟ᱾ ᱟᱪᱪᱷᱟ᱾ ᱚᱲᱟᱜ ᱠᱷᱚᱱ ᱜᱤᱧ ᱯᱨᱮᱠᱴᱤᱥ ᱤᱫᱤᱭᱮᱫ ᱛᱟᱦᱮᱸᱫ ᱤᱧ᱾ ᱦᱮᱸ᱾ ᱛᱟᱨᱯᱚᱨᱮ ᱟᱫᱚ ᱚᱸᱰᱮ ᱠᱷᱚᱱᱟᱜ ᱛᱮ ᱠᱳᱞᱠᱟᱛᱟ, ᱠᱳᱞᱠᱟᱛᱟ ᱠᱷᱚᱱᱟᱜ ᱛᱮ ᱟᱫᱚ ᱵᱟᱭᱨᱮ ᱵᱟᱭᱨᱮ ᱦᱟᱸᱰᱮ ᱱᱟᱰᱮ᱾ ᱦᱟᱸᱰᱮ ᱱᱟᱰᱮ ᱦᱮᱸ᱾ ᱱᱤᱛᱚᱜ ᱥᱳᱥᱟᱞ ᱢᱤᱰᱤᱭᱟ ᱨᱮ ᱟᱫᱚ ᱡᱚᱛᱚ ᱠᱚ ᱵᱩᱡᱽ ᱵᱟᱹᱲᱛᱤ ᱤᱫᱤ ᱠᱤᱫᱟᱹᱧ᱾ ᱦᱮᱸ, ᱦᱮᱸ᱾ ᱵᱟᱹᱲᱛᱤ ᱤᱫᱤ ᱠᱤᱫᱟᱹᱧ᱾ ᱟᱫᱚ ᱛᱟᱦᱚᱞᱮ ᱠᱷᱟᱱ ᱵᱟᱹᱲᱛᱤ ᱤᱫᱤ ᱠᱮᱫ ᱠᱷᱟᱱ ᱧᱮᱞ ᱫᱟᱹᱧ ᱡᱷᱚᱛᱚ ᱦᱚᱲ ᱠᱚ ᱵᱷᱟᱜᱮ ᱠᱚ ᱨᱮᱥᱯᱮᱠᱴ ᱟᱜ ᱠᱟᱱᱟ ᱡᱤᱱᱤᱥᱴᱟ, ᱠᱩᱥᱤᱭᱟᱜ ᱠᱟᱱᱟ ᱠᱚ᱾ ᱦᱮᱸ᱾ ᱯᱨᱚᱛᱮᱠ ᱥᱮᱢᱤᱱᱟᱨ ᱠᱚᱨᱮ ᱵᱚᱞᱚ, ᱡᱟᱦᱟᱸ ᱯᱷᱩᱴᱵᱚᱞ ᱠᱷᱮᱞ ᱠᱚᱨᱮ, ᱢᱟᱱᱮ ᱠᱩᱥᱤᱭᱟᱜ ᱠᱟᱱᱟ ᱠᱚ, ᱵᱮᱞᱮᱱᱥ ᱮᱱᱮᱡ ᱵᱮᱥ ᱪᱮᱦᱨᱟ ᱧᱮᱞᱚᱜ ᱠᱟᱱᱟ᱾ ᱧᱮᱞᱚᱜ ᱠᱟᱱ ᱜᱮᱭᱟ ᱛᱚ᱾ ᱛᱟᱦᱚᱞᱮ ᱠᱷᱟᱱ ᱫᱚ ᱟᱫᱚ ᱚᱱᱠᱟ ᱞᱮᱠᱟ ᱛᱮᱜᱮ ᱟᱫᱚ ᱛᱮᱦᱮᱧ ᱫᱚ ᱱᱩᱱᱟᱹᱜ ᱫᱷᱟᱹᱨᱤᱡ᱾ ᱚᱱᱟᱜᱮ ᱟᱫᱚ ᱩᱱᱟᱹᱜ ᱜᱟᱱ ᱴᱷᱤᱞᱤ ᱫᱚ ᱪᱮᱫ ᱚᱠᱟᱨᱮᱢ ᱡᱚᱜᱟᱲ ᱠᱟᱫᱟ? ᱟᱫᱚ ᱯᱩᱭᱞᱩ ᱫᱚ ᱩᱱᱟᱹᱜ ᱫᱚ ᱴᱷᱤᱞᱤ ᱵᱟᱭ ᱛᱟᱦᱮᱸ ᱠᱟᱱ ᱛᱤᱧᱟᱹ᱾ ᱡᱟᱦᱟᱸᱭ ᱦᱮᱞᱯ ᱞᱤᱫᱤᱧᱟᱭ ᱴᱷᱤᱞᱤ ᱵᱟᱠᱷᱨᱟ ᱛᱮ, ᱩᱱᱤ ᱠᱩᱲᱤ ᱜᱤᱫᱽᱨᱟᱹ, ᱟᱫᱚ ᱚᱱᱟ ᱟᱛᱳ ᱨᱮᱜᱮ ᱡᱟᱶᱟᱭ ᱠᱟᱫᱟ, ᱟᱫᱚ ᱩᱱᱤᱭᱟᱜ ᱴᱷᱤᱞᱤ ᱛᱟᱦᱮᱸ ᱠᱟᱱ ᱛᱟᱭᱟ, ᱟᱫᱚ ᱩᱱᱤ ᱜᱤᱧ ᱠᱚᱭ ᱞᱮᱫᱮᱭᱟ᱾ ᱟᱫᱚ ᱩᱱᱤ ᱴᱷᱤᱞᱤ ᱫᱚ ᱮᱢ ᱩᱛᱟᱹᱨ ᱟᱹᱫᱤᱧ ᱛᱟᱦᱮᱸᱫ᱾ ᱟᱪᱪᱷᱟ᱾ ᱟᱫᱚ ᱞᱟᱹᱭᱫᱟ, "ᱤᱧ ᱨᱮᱱ ᱵᱟᱨᱭᱟ ᱠᱩᱲᱤ ᱜᱤᱫᱽᱨᱟᱹ ᱠᱟᱱᱟ ᱠᱤᱱ, ᱟᱨ ᱡᱟᱦᱟᱸ ᱛᱤᱥ ᱡᱩᱫᱤ ᱤᱧᱤᱧ ᱡᱟᱶᱟᱭ ᱠᱤᱱᱟ, ᱛᱟᱦᱞᱮ ᱵᱟᱨᱭᱟ ᱴᱷᱤᱞᱤ ᱠᱤᱨᱤᱧ ᱟᱹᱧ ᱢᱮ᱾" ᱪᱚᱞᱚ ᱴᱷᱤᱠ ᱜᱮᱭᱟ᱾ ᱦᱮᱸ᱾ ᱛᱟᱦᱞᱮ ᱟᱫᱚ ᱡᱟᱦᱟᱸ ᱨᱮᱜᱮ ᱯᱨᱳᱜᱨᱟᱢ ᱤᱧ ᱪᱟᱞᱟᱣ ᱠᱚᱜᱼᱟ, ᱡᱷᱚᱛᱚ ᱟᱛᱳ ᱦᱚᱲᱟᱜ ᱞᱚᱴᱟ ᱜᱤᱧ ᱠᱷᱚᱭ ᱪᱟᱵᱟ ᱟᱹᱜᱩ ᱠᱮᱭᱟ᱾ ᱟᱪᱪᱷᱟ᱾ ᱮᱵᱟᱨ ᱠᱷᱚᱭ ᱟᱹᱜᱩ ᱠᱮᱭᱟᱹᱧ᱾ ᱟᱫᱚ ᱚᱠᱚᱭ ᱠᱚᱫᱚ ᱠᱚ ᱮᱢ ᱞᱟᱹᱜᱤᱫ ᱠᱚ, ᱚᱠᱚᱭ ᱠᱚᱫᱚ ᱵᱟᱠᱚ ᱮᱢ ᱞᱟᱹᱜᱤᱫ, ᱟᱡ ᱮ ᱮᱱᱮᱡᱟ, ᱟᱵᱚ ᱵᱚᱱ ᱮᱢᱟᱭᱟ, ᱚᱱᱠᱟ ᱟᱨᱠᱤ ᱡᱟᱦᱟᱸ ᱞᱮᱠᱟ᱾ ᱦᱮᱸ, ᱢᱤᱫᱴᱟᱝ ᱞᱟᱦᱟ ᱤᱫᱤ ᱞᱮᱱᱠᱷᱟᱱ ᱦᱚᱲᱟᱜ ᱫᱚ ᱠᱟᱹᱴᱤᱡ ᱟᱫᱚ ᱫᱤᱱᱟᱹᱢ ᱦᱤᱞᱳᱜ ᱜᱮ, ᱟᱫᱚ ᱟᱵᱚ ᱥᱟᱱᱛᱟᱲ ᱥᱚᱢᱟᱡᱽ ᱨᱮᱫᱚ ᱫᱤᱱᱟᱹᱢ ᱦᱤᱞᱳᱜ ᱜᱮ ᱚᱠᱟ ᱨᱮᱫᱚᱭ ᱪᱟᱞᱟᱜ ᱠᱟᱱᱟ, ᱚᱠᱚᱭ ᱫᱚᱠᱚ ᱤᱫᱤᱭᱮ ᱠᱟᱱᱟ ᱠᱚ, ᱪᱮᱫ ᱪᱤᱠᱟᱭ ᱪᱟᱞᱟᱜ ᱠᱟᱱᱟ᱾ ᱛᱚ ᱚᱱᱠᱟ ᱞᱮᱠᱟᱛᱮ ᱟᱫᱚ ᱡᱚᱠᱷᱚᱱ ᱯᱨᱳᱜᱨᱟᱢ ᱠᱚᱧ ᱪᱟᱞᱟᱜᱼᱟ, ᱟᱫᱚ ᱞᱚᱴᱟ ᱠᱚ ᱡᱚᱠᱷᱚᱱᱤᱧ ᱤᱫᱤ ᱦᱚᱴᱚ ᱠᱟᱫᱟ, ᱯᱨᱳᱜᱨᱟᱢ ᱢᱩᱪᱟᱹᱫ ᱞᱮᱱᱠᱷᱟᱱ ᱞᱟᱹᱰᱩ ᱠᱚᱧ ᱤᱫᱤ ᱛᱚᱨᱟ ᱟᱠᱚᱣᱟ, ᱮᱢ ᱦᱚᱴᱚ ᱟᱠᱚᱣᱟᱧ᱾ ᱟᱫᱚ ᱨᱟᱹᱥᱠᱟᱹ ᱛᱮᱜᱮ ᱠᱚ ᱮᱢᱤᱧ ᱜᱮᱭᱟ ᱠᱚ᱾ ᱠᱮ ᱠᱚᱫᱚ ᱠᱚ ᱟᱪᱪᱷᱟ, ᱟᱨᱦᱚᱧ ᱠᱩᱞᱤᱭᱮᱫ ᱢᱮᱭᱟ ᱛᱟᱞᱟᱨᱮ, ᱪᱤᱠᱟᱹ ᱞᱮᱠᱟᱛᱮ ᱢᱟᱱᱮ ᱵᱮᱞᱮᱱᱥ ᱮᱢ ᱫᱚᱦᱚ ᱠᱟᱱᱟ? ᱟᱢᱟᱜ ᱥᱚᱨᱤᱨ ᱢᱟᱛᱚ ᱩᱱᱟᱹᱜ ᱩᱥᱩᱞᱟ, ᱦᱮᱸ? ᱟᱨᱦᱚᱸ ᱩᱱᱟᱹᱜ ᱜᱟᱱ ᱴᱷᱤᱞᱤ, ᱦᱮᱸ? ᱤᱧᱤᱧ ᱩᱥᱩᱞᱟ 5.5 ᱯᱷᱩᱴ, ᱦᱮᱸ᱾ ᱟᱨ ᱚᱱᱟ ᱦᱟᱭᱤᱴ ᱢᱮᱱᱟᱜᱼᱟ 7 ᱯᱷᱩᱴ᱾ ᱚᱱᱟᱜᱤᱧ ᱢᱮᱱᱫᱟ᱾ ᱦᱮᱸ, ᱟᱫᱚ ᱚᱱᱟ ᱫᱚ ᱦᱩᱭᱩᱜ ᱠᱟᱱᱟ ᱯᱩᱨᱟᱹ ᱵᱮᱞᱮᱱᱥ ᱪᱮᱛᱟᱱ ᱨᱮ, ᱢᱟᱱᱮ ᱟᱢ ᱦᱩᱭᱩᱜ ᱠᱟᱱᱟ ᱥᱚᱨᱤᱨᱴᱟ ᱡᱩᱫᱤ ᱵᱟᱢ ᱮᱠᱥᱟᱨᱥᱟᱭᱤᱡᱟ, ᱦᱮᱸ᱾ ᱟᱨ ᱡᱚᱠᱷᱚᱱ ᱮᱱᱮᱡ ᱥᱚᱢᱚᱭ ᱢᱟᱥᱟᱞ ᱴᱟᱱᱚᱜᱼᱟ, ᱵᱟᱢ ᱮᱱᱮᱡ ᱫᱟᱲᱮᱭᱟᱜᱼᱟ᱾ ᱟᱨ ᱚᱱᱟ ᱫᱚ ᱦᱩᱭᱩᱜ ᱠᱟᱱᱟ ᱥᱤᱨ ᱫᱟᱬᱟ ᱨᱮᱱᱟᱜ ᱢᱤᱫᱴᱟᱝ ᱵᱮᱯᱟᱨ ᱠᱟᱱᱟ, ᱚᱱᱟ ᱠᱚᱱᱴᱨᱳᱞ ᱦᱩᱭᱩᱜ ᱛᱟᱢᱟ, ᱯᱩᱨᱟᱹ ᱦᱚᱴᱚᱜ ᱫᱟᱜ ᱠᱚᱱᱴᱨᱳᱞ ᱦᱩᱭᱩᱜ ᱛᱟᱢᱟ᱾ ᱡᱟᱭᱦᱳᱠ, ᱦᱚᱭᱛᱳ ᱤᱧᱟᱹᱜ ᱯᱚᱠᱠᱷᱮ ᱫᱚ ᱦᱚᱭᱛᱳ ᱥᱚᱢᱵᱷᱚᱵ ᱵᱟᱝ ᱦᱩᱭ ᱠᱚᱜᱼᱟ᱾ ᱟᱫᱚ ᱡᱚᱠᱷᱚᱱ ᱤᱧ ᱪᱮᱫ ᱦᱚᱸ ᱫᱤᱥᱟᱹ ᱵᱟᱹᱧ ᱧᱟᱢᱮᱫ ᱛᱟᱦᱮᱸᱫ, ᱛᱚᱠᱷᱚᱱ ᱯᱚᱱᱰᱤᱛ ᱨᱚᱜᱷᱩᱱᱟᱛᱷ ᱢᱩᱨᱢᱩ, ᱩᱱᱤ ᱪᱮᱞᱟ ᱠᱟᱹᱱᱟᱹᱧ, ᱩᱱᱤ ᱟᱹᱰᱤᱜᱤᱧ ᱥᱚᱨᱚᱱ ᱞᱮᱫᱮᱭᱟ᱾ ᱟᱪᱪᱷᱟ᱾ ᱟᱨ ᱩᱱᱤᱭᱟᱜ ᱫᱤᱥ ᱦᱩᱫᱤᱥ ᱛᱮᱜᱮ ᱛᱮᱦᱮᱧ ᱢᱟᱱᱮ ᱮᱠᱞᱟ ᱛᱮᱜᱮ, ᱢᱟᱱᱮ ᱱᱚᱣᱟ, ᱦᱮᱸ᱾ ᱟᱢ ᱡᱮ ᱱᱚᱣᱟ ᱨᱮ ᱡᱟᱦᱟᱸᱭ ᱵᱟᱠᱚ ᱥᱟᱯᱳᱨᱴ ᱟᱠᱟᱫ ᱢᱮᱭᱟ ᱛᱚ? ᱵᱟᱝ᱾ ᱟᱢ ᱱᱤᱡᱮᱨᱟᱜ ᱢᱚᱱᱮ ᱛᱮᱜᱮ ᱱᱤᱡᱮᱨᱟᱜ ᱢᱚᱱᱮ ᱛᱮᱜᱮ᱾ ᱡᱮ ᱤᱧ ᱠᱤᱪᱷᱩ ᱞᱟᱦᱟ ᱦᱩᱭᱩᱜ ᱛᱤᱧᱟᱹ, ᱠᱤᱪᱷᱩ ᱠᱚᱨᱟᱣ ᱦᱩᱭᱩᱜ ᱛᱤᱧᱟᱹ᱾ ᱡᱮ ᱟᱪᱪᱷᱟ, ᱱᱚᱣᱟ ᱟᱢᱮᱢ ᱞᱟᱹᱭ ᱠᱮᱫᱟ ᱠᱤᱪᱷᱩ ᱠᱚᱨᱟᱣ ᱦᱩᱭᱩᱜ ᱛᱤᱧᱟᱹ, ᱪᱮᱫ ᱟᱢᱟᱜ ᱚᱥᱩᱵᱤᱫᱷᱟ ᱦᱩᱭ ᱞᱮᱱ ᱛᱮ ᱟᱢ ᱱᱚᱣᱟᱧ ᱠᱚᱨᱟᱣᱟ, ᱢᱟᱱᱮ ᱢᱟᱱᱮ ᱤᱧᱟᱹᱜ ᱫᱚ ᱦᱩᱭᱩᱜ ᱠᱟᱱᱟ ᱪᱮ, ᱤᱧ ᱫᱚ ᱚᱱᱟ ᱴᱤᱵᱷᱤ ᱡᱤᱱᱤᱥᱴᱟ ᱫᱚᱢᱮᱧ ᱠᱩᱥᱤᱭᱟᱜᱼᱟ, ᱪᱮᱱᱮᱞ ᱨᱤᱧ ᱪᱟᱞᱟᱜᱼᱟ ᱟᱹᱱᱤᱡ᱾ ᱟᱪᱪᱷᱟ, ᱟᱪᱪᱷᱟ, ᱢᱟᱱᱮ ᱤᱭᱟᱹ ᱨᱮ, ᱢᱟᱱᱮ ᱥᱳᱥᱟᱞ ᱠᱚᱨᱮ ᱡᱟᱛᱮ ᱤᱧ ᱠᱚ ᱧᱮᱞ ᱢᱟ, ᱴᱤᱵᱷᱤ ᱨᱮᱧ ᱪᱟᱞᱟᱜ ᱢᱟ, ᱟᱨ ᱦᱚᱲ ᱠᱚ ᱩᱨᱩᱢᱤᱧ ᱢᱟ᱾ ᱩᱨᱩᱢᱤᱧ ᱢᱟ, ᱦᱮᱸ, ᱚᱱᱟ ᱢᱤᱫᱴᱟᱝ ᱢᱚᱱᱮᱨ ᱢᱚᱫᱽᱫᱷᱮ ᱨᱮ ᱛᱟᱦᱮᱸ ᱠᱟᱱ ᱛᱟᱢᱟ, ᱦᱮᱸ᱾ ᱦᱮᱸ᱾ ᱟᱨ ᱮᱢᱚᱱ ᱜᱮ ᱱᱚᱰᱮ ᱢᱟᱱᱮ ᱡᱟᱶᱟᱭ ᱚᱲᱟᱜ ᱨᱮᱱᱟᱜ ᱮᱛᱚ ᱜᱮ ᱯᱚᱨᱤᱵᱮᱥ ᱢᱟᱱᱮ ᱨᱮᱸᱜᱮᱡ ᱞᱮ ᱛᱟᱦᱮᱸ ᱠᱟᱱᱟ, ᱚᱱᱟ ᱫᱚ 3 ᱫᱤᱱ 4 ᱫᱤᱱ ᱫᱷᱚᱨᱮ ᱫᱟᱠᱟ ᱡᱚᱢ ᱜᱮ ᱵᱟᱢ ᱧᱟᱢᱟ᱾ ᱚᱱᱠᱟ? ᱚᱱᱠᱟ᱾ ᱟᱫᱚ ᱫᱟᱠᱟ ᱫᱚ ᱚᱠᱟᱨᱮᱢ ᱧᱟᱢᱟ? ᱩᱱ ᱛᱚ ᱜᱚᱴᱟ ᱪᱟᱣᱞᱮ ᱫᱚ ᱵᱟᱹᱱᱩᱜ ᱟᱹᱱᱤᱡ᱾ ᱩᱱ ᱫᱚ ᱢᱮᱫᱽᱱᱤᱯᱩᱨ ᱠᱷᱚᱱᱟᱜ ᱢᱤᱞ ᱪᱟᱣᱞᱮ ᱟᱹᱜᱩᱭ ᱢᱮ, ᱟᱨ ᱫᱟᱜ ᱦᱮᱰᱮᱡᱚᱜ ᱠᱟᱱᱟ, ᱚᱱᱟ ᱠᱚ ᱟᱬᱜᱚ ᱤᱭᱟᱹ ᱦᱮᱰᱮᱡ ᱮᱱᱟ, ᱟᱫᱚ ᱚᱱᱟ ᱜᱮ ᱠᱷᱚᱫᱮ ᱫᱟᱠᱟ᱾ ᱚᱠᱟᱨᱮ ᱩᱛᱩ? ᱠᱟᱸᱪᱟ ᱠᱟᱱᱰᱟ ᱟᱲᱟᱜ ᱥᱤᱫ ᱢᱮ, ᱠᱚᱸᱰᱷᱟ ᱟᱲᱟᱜ ᱥᱤᱫ ᱢᱮ, ᱚᱱᱟ ᱛᱤᱠᱤ ᱢᱮ, ᱵᱟᱣᱞᱟ ᱛᱤᱠᱤ ᱢᱮ᱾ ᱱᱤᱭᱟᱹ ᱥᱚᱢᱚᱭ ᱫᱚ ᱟᱞᱮ ᱫᱚ ᱵᱷᱟᱫᱚᱨ ᱟᱹᱥᱤᱱ ᱫᱚ ᱥᱩᱫᱷᱩ ᱵᱟᱣᱞᱟ ᱛᱤᱠᱤ ᱜᱮᱢ ᱧᱟᱢᱟ, ᱢᱤᱫ ᱵᱮᱲᱟ ᱫᱚ ᱫᱟᱠᱟ, ᱚᱱᱟ ᱠᱷᱚᱫᱮ ᱪᱟᱣᱞᱮ ᱫᱟᱠᱟ᱾ ᱟᱞᱮ ᱫᱚ ᱞᱟᱡ ᱯᱮᱨᱮᱡ ᱫᱟᱠᱟ ᱫᱚ ᱩᱱ ᱫᱚ ᱡᱚᱢ ᱵᱟᱞᱮ ᱧᱟᱢ ᱠᱮᱭᱟ᱾ ᱦᱮᱸ᱾ ᱢᱟᱱᱮ ᱠᱚᱥᱴᱚ ᱡᱤᱵᱚᱱ ᱪᱟᱞᱟᱣ ᱠᱟᱱᱟ᱾ ᱫᱚᱢᱮ ᱠᱚᱥᱴᱚ᱾ ᱛᱚ ᱚᱸᱰᱮ ᱠᱷᱚᱱᱟᱜ ᱚᱱᱟ ᱠᱚᱥᱴᱚ ᱠᱚ ᱡᱟᱛᱮ ᱤᱧᱤᱧ ᱧᱟᱢ ᱠᱟᱫᱟ, ᱤᱧ ᱨᱮᱱ ᱜᱤᱫᱽᱨᱟᱹ ᱟᱞᱚ ᱠᱚ ᱧᱟᱢ ᱢᱟ᱾ ᱦᱮᱸ, ᱛᱟᱦᱞᱮ ᱡᱚᱱᱱᱚ ᱚᱱᱟ ᱩᱭᱦᱟᱹᱨ ᱵᱷᱟᱵᱽᱱᱟ ᱴᱟᱜ ᱫᱚ ᱵᱮᱥᱤᱨ ᱵᱷᱟᱜᱽ ᱛᱮ᱾ ᱡᱮ ᱤᱧ ᱡᱩᱫᱤ ᱚᱱᱛᱮᱧ ᱞᱟᱦᱟ ᱥᱮᱱᱚᱜᱼᱟ, ᱵᱷᱚᱵᱤᱥᱥᱚᱛ ᱨᱮ ᱤᱧ ᱨᱮᱱ ᱜᱤᱫᱽᱨᱟᱹ ᱠᱤᱱ ᱚᱱᱛᱮ ᱠᱤᱱ ᱪᱟᱞᱟᱜᱼᱟ ᱟᱹᱱᱤᱡ, ᱛᱟᱦᱞᱮ ᱠᱷᱟᱱ ᱠᱤᱪᱷᱩ ᱠᱤᱱ ᱤᱭᱟᱹᱭᱟ ᱡᱮ ᱵᱟ ᱱᱚᱣᱟ ᱫᱚ ᱟᱛᱳ ᱴᱚᱞᱟ ᱠᱷᱚᱱᱟᱜ ᱟᱨᱚ ᱢᱤᱫᱴᱟᱝ ᱵᱮᱴᱟᱨ ᱡᱟᱭᱜᱟ ᱢᱮᱱᱟᱜᱼᱟ᱾ ᱡᱟᱭᱜᱟ ᱢᱮᱱᱟᱜᱼᱟ᱾ ᱛᱚ ᱚᱱᱟ ᱡᱮᱢ ᱪᱤᱱᱛᱟᱹ ᱧᱟᱢ ᱠᱟᱫᱟ ᱢᱤᱫ ᱫᱤᱱ ᱱᱚᱣᱟ ᱱᱤᱭᱟᱹ ᱛᱮᱧ ᱞᱟᱦᱟᱜᱼᱟ, ᱱᱚᱣᱟ ᱜᱮ ᱟᱹᱰᱤ ᱢᱟᱨᱟᱝ ᱠᱟᱛᱷᱟ ᱠᱟᱱᱟ ᱡᱮ ᱤᱧ ᱱᱚᱝᱠᱟ ᱠᱟᱛᱮ ᱞᱟᱦᱟ ᱦᱩᱭᱩᱜ ᱛᱤᱧᱟ᱾ ᱢᱟᱱᱮ ᱡᱷᱚᱛᱚ ᱜᱮ ᱟᱵᱚᱣᱟᱜ ᱫᱚᱨᱠᱟᱨ ᱠᱟᱱᱟ, ᱠᱷᱮᱞ ᱛᱮᱦᱚᱸ ᱤᱭᱟᱹ ᱛᱮ᱾ ᱟᱪᱪᱷᱟ, ᱟᱢ ᱡᱮ ᱱᱚᱣᱟᱢ ᱠᱚᱨᱟᱣᱟ, ᱚᱱᱟ ᱫᱚ ᱫᱤᱱ ᱦᱤᱞᱳᱜ ᱮᱢ ᱮᱠᱥᱟᱨᱥᱟᱭᱤᱡᱟ? ᱦᱮᱸ, ᱫᱤᱱ ᱦᱤᱞᱳᱜ ᱜᱮ᱾ 1 ᱜᱷᱚᱱᱴᱟ, 1 ᱜᱷᱚᱱᱴᱟ ᱫᱚ ᱡᱳᱜᱟᱧ ᱠᱚᱨᱟᱣᱟ᱾ ᱡᱳᱜᱟᱢ ᱠᱚᱨᱟᱣᱟ? ᱦᱮᱸ᱾ ᱦᱮᱸ, ᱵᱟᱝᱠᱷᱟᱱ ᱛᱚ ᱱᱚᱣᱟ ᱥᱤᱨᱟᱹ ᱠᱚ ᱛᱚ ᱴᱟᱱᱚᱜᱼᱟ᱾ ᱴᱟᱱᱚᱜᱼᱟ, ᱦᱮᱸ᱾ ᱵᱟᱹᱧ ᱮᱱᱮᱡ ᱫᱟᱲᱮᱭᱟᱜᱼᱟ᱾ ᱡᱮᱢᱚᱱ ᱥᱴᱮᱡᱽ ᱯᱨᱳᱜᱨᱟᱢ ᱠᱚᱧ ᱪᱟᱞᱟᱜ ᱟᱹᱱᱤᱡᱼᱟ ᱡᱟᱦᱟᱸ, ᱚᱸᱰᱮ ᱡᱮ 20-25 ᱢᱤᱱᱤᱴ ᱤᱧ ᱮᱱᱮᱡᱟ, ᱵᱟᱹᱧ ᱮᱱᱮᱡ ᱫᱟᱲᱮᱭᱟᱜᱼᱟ᱾ ᱛᱷᱟᱠᱟᱣ ᱜᱚᱫᱚᱜ ᱟᱹᱧ᱾ ᱚᱱᱟ ᱢᱟᱥᱟᱞ ᱜᱮ ᱴᱟᱱ ᱥᱟᱵ ᱜᱚᱫ ᱛᱤᱧᱟᱹ, ᱥᱤᱨᱟᱹ ᱴᱟᱱ ᱥᱟᱵ᱾ ᱴᱟᱱ ᱥᱟᱵᱚᱜ ᱜᱮᱭᱟ᱾ ᱡᱚᱠᱷᱚᱱ ᱟᱢ, ᱤᱧ ᱧᱮᱞ ᱢᱮᱭᱟ ᱛᱚ ᱢᱤᱫᱴᱟᱝ ᱡᱟᱸᱜᱟ ᱞᱟᱦᱟ ᱠᱟᱛᱮ ᱩᱱᱟᱹᱜ ᱜᱟᱱ ᱴᱷᱤᱞᱤ ᱤᱭᱟᱹ, ᱚᱱᱟ ᱫᱚ ᱵᱟᱢ ᱮᱠᱥᱟᱨᱥᱟᱭᱤᱡᱽ ᱞᱮᱠᱷᱟᱱ ᱫᱚ ᱵᱟᱝ ᱜᱟᱱᱚᱜ ᱜᱮᱭᱟ᱾ ᱵᱟᱝ ᱜᱟᱱᱚᱜᱼᱟ᱾ ᱦᱮᱸ᱾ ᱟᱫᱚ ᱚᱱᱟᱜᱮ ᱤᱭᱟᱹ ᱡᱷᱚᱛᱚ ᱦᱚᱲ ᱠᱚ ᱢᱤᱛᱟᱹᱧᱟ, "ᱱᱩᱱᱟᱹᱜ ᱨᱳᱜᱟ ᱜᱮᱭᱟ, ᱟᱨᱦᱚᱸ, ᱵᱟᱝ, ᱵᱟᱝ, ᱚᱱᱟ ᱠᱟᱨᱚᱱ ᱛᱮᱫᱚ ᱵᱟᱝ, ᱵᱟᱝ, ᱱᱤᱭᱟᱹ ᱟᱹᱰᱤ ᱦᱚᱲ ᱠᱚ ᱞᱟᱹᱭᱟ, "ᱩᱱᱟᱹᱜ ᱨᱳᱜᱟ ᱜᱮᱭᱟ, ᱟᱵᱟᱨ ᱩᱱᱟᱹᱜ ᱴᱷᱤᱞᱤ, ᱟᱢ ᱫᱚ ᱢᱟᱱᱛᱷᱟᱨ ᱢᱟᱱᱛᱷᱟᱨ ᱵᱟᱢ ᱵᱟᱲᱟᱭᱟ?" ᱛᱟᱦᱞᱮ ᱵᱟᱝ, ᱵᱟᱝ, ᱵᱟᱝ᱾ ᱱᱚᱣᱟ ᱫᱚ ᱮᱠᱫᱚᱢ ᱯᱨᱮᱠᱴᱤᱥ ᱪᱮᱛᱟᱱ ᱨᱮ, ᱠᱳᱱᱳ ᱢᱟᱱᱛᱷᱟᱨ ᱦᱚᱸ ᱵᱟᱝ, ᱪᱮᱫ ᱦᱚᱸ ᱵᱟᱝ᱾ ᱦᱮᱸ, ᱜᱩᱨᱩ ᱜᱚᱢᱠᱮᱭ ᱪᱷᱚᱨᱚᱱᱟᱭᱟ, ᱤᱱᱟᱹ ᱴᱩᱠᱩ ᱜᱮ᱾ ᱢᱟᱱᱮ ᱥᱮᱛᱟᱜ ᱛᱚᱨᱟ ᱜᱩᱨᱩ ᱜᱚᱢᱠᱮ ᱦᱮᱸ, ᱜᱩᱨᱩ ᱜᱚᱢᱠᱮ ᱩᱱᱤ ᱫᱚᱧ ᱪᱷᱚᱨᱚᱱᱟᱭᱟ᱾ ᱦᱮᱸ᱾ ᱟᱪᱪᱷᱟ, ᱟᱢ ᱡᱮ ᱱᱚᱣᱟ ᱯᱨᱳᱜᱨᱟᱢ ᱠᱚᱢ ᱪᱟᱞᱟᱜᱼᱟ, ᱚᱠᱟ ᱚᱠᱟ ᱡᱟᱭᱜᱟ ᱠᱚᱨᱮ ᱟᱢ ᱠᱚ ᱥᱟᱨᱦᱟᱣ ᱠᱚ ᱮᱢ ᱠᱟᱜ ᱢᱮᱭᱟ? ᱥᱟᱨᱦᱟᱣ ᱵᱚᱞᱛᱮ, ᱱᱚᱰᱮ ᱢᱮᱫᱽᱱᱤᱯᱩᱨ ᱠᱩᱭᱤᱡᱽ ᱠᱮᱱᱫᱨᱚ ᱠᱷᱚᱱᱟᱜ ᱢᱤᱫᱴᱟᱝ ᱱᱟᱨᱤ ᱫᱤᱵᱚᱥ ᱨᱮ ᱢᱤᱫᱴᱟᱝ ᱥᱟᱨᱦᱟᱣᱤᱧ ᱧᱟᱢ ᱟᱠᱟᱫᱟ᱾ ᱟᱨ ᱟᱫᱚ ᱚᱱᱠᱟ ᱵᱷᱟᱵᱽ ᱛᱮᱫᱚ ᱠᱳᱱᱳ ᱥᱟᱨᱦᱟᱣ ᱵᱟᱹᱧ ᱧᱟᱢ ᱟᱠᱟᱫᱟ, ᱡᱮ ᱠᱳᱱᱳ ᱥᱚᱨᱠᱟᱨᱤ ᱥᱚᱝᱥᱛᱷᱟ ᱵᱚᱞᱚ, ᱡᱟᱦᱟᱸ ᱠᱷᱚᱱᱟᱜ ᱜᱮ ᱚᱱᱠᱟᱱᱟᱜ ᱥᱟᱨᱦᱟᱣ ᱫᱚ ᱵᱟᱹᱧ ᱧᱟᱢ ᱟᱠᱟᱫᱟ᱾ ᱡᱮ ᱵᱮᱝᱜᱟᱞᱳᱨ ᱨᱮ ᱠᱚᱢᱯᱤᱴᱤᱥᱚᱱ ᱨᱮ ᱚᱱᱟ ᱠᱚᱫᱚᱧ ᱠᱚᱨᱟᱣ ᱟᱠᱟᱫᱟ, ᱚᱱᱟ ᱫᱚ ᱥᱟᱨᱦᱟᱣ ᱫᱚ ᱵᱟᱝ ᱠᱚ ᱢᱮᱱᱟ, ᱚᱱᱟ ᱫᱚ ᱠᱚᱢᱯᱤᱴᱤᱥᱚᱱ ᱞᱮᱫ ᱛᱤᱧ, ᱚᱱᱟ ᱫᱚ ᱡᱳᱜᱽᱜᱚᱛᱟᱧ ᱚᱨᱡᱚᱱ ᱟᱠᱟᱫᱟ᱾ ᱟᱫᱚ ᱛᱟᱦᱞᱮ ᱥᱟᱨᱦᱟᱣ ᱫᱚ ᱵᱟᱹᱧ ᱧᱟᱢ ᱟᱠᱟᱫᱟ ᱚᱱᱟ ᱠᱷᱚᱱ᱾ ᱦᱮᱸ, ᱦᱮᱸ᱾ ᱟᱨ ᱛᱟᱦᱞᱮ ᱟᱢ ᱟᱨᱦᱚᱸ ᱴᱳᱴᱳ ᱦᱚᱸᱢ ᱪᱟᱞᱟᱣ ᱜᱮᱭᱟ᱾ ᱦᱮᱸ᱾ ᱛᱚ ᱴᱳᱴᱳ ᱫᱚ ᱪᱮᱫ ᱞᱮᱠᱟ ᱠᱟᱛᱮᱢ